ᱢᱟᱲᱟᱝ ᱠᱷᱚᱡ ᱞᱟᱹᱭ ᱦᱩᱭ ᱞᱮᱱᱟ ᱡᱮ ᱞᱟᱭᱤᱵᱷ ᱨᱮ ᱦᱟᱸᱜ ᱥᱮᱴᱮᱨ ᱦᱤᱡᱩᱜ ᱦᱩᱭᱩᱜ ᱠᱟᱱᱟ ᱦᱟᱸᱜ ᱛᱮᱦᱮᱧᱚᱜ 1 ᱛᱟᱹᱨᱤᱠᱷ ᱚᱜᱚᱥᱴ, 9:30 ᱵᱟᱡᱮ᱾ ᱟᱨ 9:30 ᱵᱟᱡᱮ ᱦᱟᱸᱜ ᱦᱩᱭ ᱟᱠᱟᱱᱟ᱾ ᱛᱚ ᱚᱠᱚᱭ ᱠᱚ ᱡᱩᱫᱤ ᱦᱟᱸᱜ ᱢᱮᱱᱟᱜ ᱯᱮ ᱛᱟᱵᱚᱱᱟ, ᱦᱤᱡᱩᱜ ᱛᱟᱵᱚᱱ ᱯᱮ, ᱡᱚᱲᱟᱜ ᱛᱟᱵᱚᱱ ᱯᱮ ᱞᱟᱭᱤᱵᱷ ᱨᱮ᱾ ᱥᱩᱠ ᱫᱩᱠ ᱠᱟᱹᱴᱤᱡ ᱵᱚᱱ ᱨᱚᱯᱚᱲ ᱧᱚᱜᱚᱜᱼᱟ᱾ ᱦᱳᱭ᱾ ᱦᱟᱞᱪᱟᱞ ᱠᱟᱹᱴᱤᱡ ᱵᱚᱱ ᱵᱟᱲᱟᱭᱟ᱾ ᱚᱠᱚᱭ ᱠᱚ ᱚᱠᱟ ᱥᱮᱫ ᱨᱮ, ᱚᱠᱟ ᱠᱚᱨᱮ, ᱚᱠᱟ ᱞᱮᱠᱟ ᱯᱚᱨᱤᱥᱛᱷᱤᱛᱤ ᱨᱮ ᱡᱚᱛᱚ ᱦᱚᱲ ᱢᱮᱱᱟᱜ ᱯᱮ ᱛᱟᱵᱚᱱᱟ, ᱦᱳᱭ᱾ ᱵᱮᱥ ᱨᱮ ᱥᱮ ᱵᱩᱜᱤ ᱨᱮ ᱥᱮ ᱵᱟᱹᱲᱤᱡ ᱨᱮ, ᱚᱱᱟ ᱠᱟᱛᱷᱟ ᱠᱚᱜᱮ ᱱᱟᱥᱮᱱᱟᱜ ᱵᱚᱱ ᱵᱟᱰᱟᱭ ᱧᱚᱜᱟ᱾ ᱟᱹᱣᱨᱤ ᱠᱚ ᱥᱮᱴᱮᱨᱚᱜ ᱛᱟᱵᱚᱱᱟ, ᱟᱹᱣᱨᱤ ᱠᱚ ᱡᱚᱲᱟᱜ ᱛᱟᱵᱚᱱᱟ᱾ ᱱᱤᱛᱚᱜ ᱦᱟᱸᱜ ᱱᱚᱰᱮ ᱦᱟᱸᱜ ᱮ ᱥᱳ ᱜᱚᱫᱟᱭ᱾ ᱛᱚ ᱟᱹᱰᱤ ᱨᱟᱹᱥᱠᱟᱹ, ᱟᱹᱰᱤ ᱫᱤᱱ ᱯᱚᱨᱮ ᱦᱟᱸᱜ ᱞᱟᱭᱤᱵᱷ ᱨᱮ ᱡᱚᱲᱟᱣ ᱦᱩᱭᱩᱜ ᱠᱟᱱᱟ᱾ ᱛᱚ ᱱᱤᱭᱟᱹ ᱢᱟᱲᱟᱝ ᱨᱮ ᱦᱟᱸᱜ ᱢᱤᱫ ᱪᱟᱸᱫᱚ ᱜᱟᱱ ᱞᱟᱦᱟ ᱨᱮᱜᱮ ᱡᱚᱲᱟᱣ ᱦᱩᱭ ᱞᱮᱱᱟ᱾ ᱱᱚᱰᱮ ᱚᱠᱚᱭ ᱦᱟᱸᱜ ᱠᱟᱱᱟ? ᱢᱟᱱᱥᱤᱝ ᱥᱟᱹᱨᱤ ᱰᱟᱦᱟᱨ ᱚᱯᱷᱤᱥᱤᱭᱟᱞ, ᱢᱟᱹᱥᱤ ᱜᱮ ᱥᱟᱹᱨᱤ ᱰᱟᱦᱟᱨ ᱚᱯᱷᱤᱥᱤᱭᱟᱞ ᱦᱟᱭ ᱠᱤᱱ ᱮᱢ ᱠᱟᱜᱼᱟ᱾ ᱟᱹᱰᱤ ᱟᱹᱰᱤ ᱥᱟᱨᱦᱟᱣ᱾ ᱦᱳᱭ᱾ ᱢᱟᱹᱥᱤ ᱜᱮ ᱥᱟᱹᱨᱤ ᱰᱟᱦᱟᱨ ᱚᱯᱷᱤᱥᱤᱭᱟᱞ, ᱠᱟᱱᱦᱟᱹᱭ ᱦᱟᱸᱥᱫᱟ ᱚᱯᱷ ᱤᱱᱰᱤᱭᱟ ᱦᱟᱭ ᱠᱤᱱ ᱚᱞ ᱠᱟᱜᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱡᱚᱦᱟᱨ᱾ ᱥᱟᱹᱠᱞᱟᱹ ᱥᱚᱨᱮᱱ ᱦᱟᱭ᱾ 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 ᱦᱟᱭ, ᱦᱟᱭ, ᱦᱟᱭ᱾ ᱡᱚᱦᱟᱨ ᱜᱮ᱾ ᱡᱚᱦᱟᱨ ᱜᱮ᱾ ᱠᱷᱚᱵᱚᱨ ᱠᱚ ᱢᱟ ᱞᱟᱹᱭ ᱛᱟᱵᱚᱱ ᱯᱮ᱾ ᱛᱚ ᱥᱟᱱᱟᱢ ᱠᱚ ᱵᱟᱹᱭ ᱵᱟᱹᱭ ᱛᱮᱠᱚ ᱡᱚᱲᱟᱣ ᱤᱫᱤᱜ ᱠᱟᱱᱟ᱾ ᱮᱥ ᱴᱤ ᱵᱟᱹᱵᱩ ᱛᱟᱹᱠᱤᱱ ᱱᱚᱰᱮ ᱠᱤᱱ ᱥᱮᱴᱮᱨ ᱮᱱᱟ, ᱦᱟᱭ ᱠᱤᱱ ᱚᱞ ᱠᱟᱜᱼᱟ᱾ ᱫᱟᱢᱩ ᱢᱟᱨᱰᱤ ᱦᱟᱭ᱾ ᱥᱟᱱᱟᱢ ᱠᱚ ᱦᱟᱭ, ᱡᱚᱛᱚ ᱦᱚᱲ᱾ ᱡᱚᱦᱟᱨ᱾ MDSJ Lifestyle, hello, hello, ᱦᱟᱭ, ᱡᱚᱛᱚ ᱦᱚᱲ ᱠᱚᱜᱮ᱾ ᱱᱚᱰᱮ ᱦᱟᱸᱜ ᱠᱮᱣᱡᱷᱚᱨ ᱠᱷᱚᱱ ᱠᱤᱱ ᱞᱟᱹᱭᱮᱜᱼᱟ, ᱢᱟᱹᱥᱤ ᱜᱮ ᱥᱟᱹᱨᱤ ᱫᱩᱞᱟᱹᱲ ᱚᱯᱷᱤᱥᱤᱭᱟᱞ᱾ ᱛᱚ ᱠᱮᱣᱡᱷᱚᱨ ᱠᱷᱚᱱ ᱠᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱠᱮᱣᱡᱷᱚᱨ ᱫᱚ ᱦᱟᱸᱜ ᱩᱲᱤᱥᱥᱟ ᱨᱮᱱᱟᱜ ᱢᱤᱫ ᱰᱤᱥᱴ ᱠᱟᱱᱟ᱾ ᱦᱳᱭ᱾ ᱠᱮᱣᱡᱷᱚᱨ᱾ MDSJ Lifestyle, good morning ᱠᱮᱜᱼᱟ ᱠᱤᱱ ᱦᱟᱸᱜ ᱠᱮ, ᱥᱟᱹᱜᱩᱱ ᱥᱮᱛᱟᱜ᱾ Good morning. ᱜᱩᱦᱤᱨᱟᱢ ᱦᱮᱢᱵᱨᱚᱢ ᱱᱚᱰᱮ hi, good morning, good morning, ᱥᱟᱹᱜᱩᱱ ᱥᱮᱛᱟᱜ᱾ ᱦᱳᱭ᱾ ᱟᱪᱪᱷᱟ, ᱵᱟᱡᱤᱱᱟᱛᱷ ᱢᱩᱨᱢᱩ 457, ᱦᱮᱞᱳ ᱫᱟᱫᱟ ᱟᱨ ᱦᱤᱞᱤ᱾ ᱦᱮᱞᱳ᱾ ᱦᱮᱞᱳ᱾ ᱟᱪᱪᱷᱟ, ᱥᱩᱠᱮᱨ ᱵᱮᱥᱨᱟ, hi, hello, hi, hello, hello. Arjun Soren, ᱦᱟᱭ, ᱥᱟᱹᱜᱩᱱ ᱥᱮᱛᱟᱜ ᱵᱟᱦᱟᱫᱩᱨ ᱫᱟᱫᱟ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱟᱪᱪᱷᱟ, ᱥᱟᱹᱠᱞᱟᱹ ᱥᱚᱨᱮᱱ, ᱪᱮᱫ ᱞᱮᱠᱟ ᱢᱮᱱᱟᱜ ᱵᱤᱱᱟ? ᱱᱟᱯᱟᱭ ᱜᱮ? ᱟᱹᱰᱤ ᱱᱟᱯᱟᱭ ᱢᱮᱱᱟᱜ ᱟᱹᱰᱤ ᱱᱟᱯᱟᱭ ᱨᱮ ᱢᱮᱱᱟᱜ ᱞᱤᱱᱟ᱾ ᱥᱤᱨᱟᱢ ᱢᱩᱨᱢᱩ ᱚᱯᱷᱤᱥᱤᱭᱟᱞ, ᱡᱚᱦᱟᱨ ᱜᱮ ᱫᱟᱫᱟ᱾ ᱡᱚᱦᱟᱨ ᱜᱮ᱾ ᱡᱚᱦᱟᱨ ᱜᱮ᱾ ᱮᱥ ᱴᱤ ᱵᱟᱹᱵᱩ, good morning. Good morning. Tapas Kumar Mardi, good morning. Same to you. Birendra Murmu, ᱟᱹᱰᱤ ᱢᱚᱡᱽ ᱜᱮ, ᱟᱹᱰᱤ ᱱᱟᱯᱟᱭ᱾ ᱟᱹᱰᱤ ᱟᱹᱰᱤ ᱡᱚᱦᱟᱨ᱾ ᱨᱳᱦᱤᱛ ᱴᱩᱰᱩ ᱚᱯᱷᱤᱥᱤᱭᱟᱞ, ᱦᱮᱞᱳ᱾ ᱦᱟᱭ᱾ ᱦᱟᱭ᱾ MDSJ Lifestyle, ᱪᱮᱫ ᱞᱮᱠᱟ ᱢᱮᱱᱟᱜ ᱵᱤᱱᱟ ᱦᱤᱞᱤ ᱟᱨ ᱫᱟᱫᱟ? ᱟᱹᱰᱤ ᱱᱟᱯᱟᱭ ᱜᱮ, ᱵᱮᱥ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱵᱟᱨᱥᱟ ᱦᱟᱸᱥᱫᱟ, ᱵᱟᱦᱟᱫᱩᱨ ᱫᱟᱫᱟ ᱟᱨ ᱦᱤᱞᱤ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱟᱹᱵᱤᱱ ᱦᱚᱸ᱾ ᱫᱮᱵᱽᱨᱟᱡᱽ ᱠᱮ ᱚᱯᱷᱤᱥᱤᱭᱟᱞ, ᱦᱟᱭ ᱫᱟᱫᱟ ᱟᱨ ᱦᱤᱞᱤ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱦᱟᱭ᱾ ᱟᱪᱪᱷᱟ, ᱡᱷᱟᱨᱱᱟ C20 official, ᱦᱟᱭ᱾ ᱠᱷᱟᱹᱞᱤ ᱠᱤᱱ ᱦᱟᱭ ᱠᱟᱱᱟ᱾ ᱟᱨ ᱫᱤᱱᱮᱥ ᱵᱮᱴᱟ 143, ᱜᱩᱰ ᱢᱚᱨᱱᱤᱝ ᱫᱟᱫᱟ ᱟᱨ ᱦᱤᱞᱤ᱾ Good morning. Good morning. ᱟᱪᱪᱷᱟ, ᱤᱱᱟᱹ ᱛᱟᱭᱚᱢ ᱱᱚᱰᱮ ᱦᱟᱸᱜ, ᱢᱟᱥᱤ ᱜᱮ ᱥᱟᱹᱨᱤ ᱫᱩᱞᱟᱹᱲ ᱚᱯᱷᱤᱥᱤᱭᱟᱞ, ᱠᱟᱱᱦᱟᱭ ᱦᱟᱸᱥᱫᱟ ᱚᱯᱷ ᱤᱱᱰᱤᱭᱟ, ᱡᱚᱦᱟᱨ ᱜᱮ᱾ ᱡᱚᱦᱟᱨ ᱜᱮ᱾ ᱵᱟᱯᱩᱱ, ᱦᱟᱭ᱾ ᱥᱤᱨᱟᱢ ᱢᱩᱨᱢᱩ ᱚᱯᱷᱤᱥᱤᱭᱟᱞ, ᱫᱟᱫᱟ, ᱟᱯᱮ ᱥᱮᱱ ᱫᱚ ᱡᱟᱹᱯᱩᱫ ᱫᱚ, ᱡᱟᱹᱯᱩᱫ ᱢᱟ ᱦᱟᱸᱜ ᱵᱟᱵᱚᱱ ᱞᱟᱹᱭ ᱫᱟᱲᱮᱭᱟᱜᱼᱟ, ᱡᱟᱹᱯᱩᱫ ᱫᱚ ᱵᱟᱵᱚᱱ ᱞᱟᱹᱭ ᱫᱟᱲᱮᱭᱟᱜᱼᱟ᱾ ᱫᱟᱜ ᱫᱚᱭ ᱫᱟᱜᱮᱜᱼᱟᱭ, ᱠᱚᱢ ᱥᱚᱢᱮ ᱫᱟᱜᱮᱜᱼᱟᱭ, ᱟᱹᱰᱤ ᱵᱟᱹᱲᱛᱤ ᱫᱚ ᱵᱟᱝᱟ, ᱵᱟᱹᱫᱽ ᱠᱚᱨᱮ ᱫᱚ ᱟᱹᱣᱨᱤ ᱛᱚᱸᱵᱟᱜ ᱜᱮᱭᱟ ᱦᱟᱸᱜ᱾ ᱦᱳᱭ᱾ ᱟᱪᱪᱷᱟ, MJ lifestyle, ᱵᱤᱴᱤ ᱫᱚ ᱪᱟᱞᱟᱣ ᱟᱠᱟᱱᱟᱭ ᱫᱟᱬᱟᱱ᱾ ᱫᱟᱬᱟᱱᱮ ᱪᱟᱞᱟᱣ ᱟᱠᱟᱱᱟᱭ᱾ ᱦᱳᱭ᱾ ᱥᱟᱠᱞᱟ ᱥᱚᱨᱮᱱ, ᱨᱚᱦᱚᱭ ᱠᱚᱫᱚ ᱪᱮᱫ ᱞᱮᱠᱟ? ᱛᱚᱲᱟ ᱜᱮ ᱟᱹᱣᱨᱤ ᱦᱟᱨᱟᱜ, ᱨᱚᱦᱚᱭ ᱫᱚ ᱚᱠᱟᱨᱮ ᱦᱤᱡᱩᱜ? ᱫᱟᱜ ᱜᱮ ᱵᱟᱹᱱᱩᱜ, ᱨᱚᱦᱚᱭ ᱵᱟᱝ ᱜᱟᱱᱚᱜᱼᱟ, ᱥᱤ ᱵᱟᱝ ᱜᱟᱱᱚᱜ ᱠᱟᱱᱟ᱾ ᱦᱳᱭ᱾ ᱢᱟᱱᱮ ᱛᱚᱲᱟ ᱠᱚᱜᱮ ᱮᱨ ᱵᱟᱲᱟ ᱦᱩᱭ ᱟᱠᱟᱱᱟ, ᱚᱱᱟ ᱠᱚᱜᱮ ᱟᱹᱣᱨᱤ ᱦᱟᱨᱟᱜᱼᱟ, ᱚᱱᱮ ᱚᱱᱠᱟ ᱠᱟᱛᱷᱟ᱾ ᱟᱨ ᱚᱠᱚᱭ ᱠᱚ ᱱᱤᱡᱮᱨᱟᱜ ᱫᱟᱜ ᱛᱮ, ᱢᱮᱱᱫᱚ ᱥᱮᱞᱚ ᱫᱟᱜ ᱠᱚᱛᱮ, ᱵᱳᱨᱤᱝ ᱫᱟᱜ ᱠᱚᱛᱮ ᱠᱚ ᱠᱚᱨᱟᱣᱮᱫᱼᱟ, ᱩᱱᱠᱩᱣᱟᱜ ᱠᱚᱫᱚ ᱦᱟᱸᱜ ᱪᱟᱹᱞᱩ ᱵᱟᱲᱟ ᱟᱠᱟᱱ ᱜᱮᱭᱟ᱾ ᱟᱪᱪᱷᱟ, ᱛᱚ ᱵᱤᱨᱮᱱᱫᱨᱚ ᱢᱩᱨᱢᱩ, ᱱᱚᱰᱮ ᱦᱟᱸᱜ ᱪᱮᱫ ᱞᱮᱠᱟ ᱢᱮᱱᱟᱜ ᱵᱮᱱᱟ ᱫᱟᱫᱟ? ᱟᱹᱰᱤ ᱱᱟᱯᱟᱭ ᱜᱮ᱾ ᱱᱟᱯᱟᱭ ᱢᱮᱱᱟᱜ ᱞᱤᱧᱟ, ᱟᱹᱰᱤ ᱱᱟᱯᱟᱭ ᱜᱮ᱾ ᱥᱟᱨᱦᱟᱣ᱾ ᱞᱚᱠᱷᱢᱤᱢᱚᱬᱤ ᱥᱚᱨᱮᱱ, ᱦᱟᱭ, ᱦᱮᱞᱳ᱾ ᱦᱟᱭ, ᱦᱮᱞᱳ, ᱡᱚᱦᱟᱨ᱾ ᱨᱚᱦᱤᱢ ᱠᱤᱥᱠᱩ, ᱦᱟᱭ᱾ ᱵᱟᱯᱩᱱ, ᱜᱩᱰ ᱢᱚᱨᱱᱤᱝ᱾ ᱟᱢᱳᱥ ᱢᱩᱨᱢᱩ, ᱡᱚᱦᱟᱨ ᱜᱮ ᱫᱟᱫᱟ᱾ ᱟᱹᱛᱩ ᱥᱟᱹᱜᱟᱹᱭ.com, ᱦᱟᱭ᱾ ᱨᱳᱦᱤᱛ ᱴᱩᱰᱩ ᱚᱯᱷᱤᱥᱤᱭᱟᱞ, ᱥᱤᱢ ᱦᱮᱫᱟᱨ ᱵᱟᱠᱷᱨᱟ ᱵᱷᱤᱰᱤᱭᱳ ᱵᱮᱱᱟᱣ ᱢᱮ ᱫᱟᱫᱟ᱾ ᱥᱤᱢ ᱦᱮᱫᱟᱨ, ᱥᱤᱢ ᱦᱮᱫᱟᱨ ᱵᱟᱠᱷᱨᱟ ᱵᱷᱤᱰᱤᱭᱳ ᱵᱮᱱᱟᱣ ᱢᱮ ᱫᱟᱫᱟ᱾ ᱪᱮᱫ ᱛᱟᱨ ᱵᱟᱹᱞᱤᱧ ᱵᱩᱡᱷᱟᱹᱣ ᱞᱮᱜᱼᱟ, ᱥᱤᱢ ᱦᱮᱫᱟᱨ ᱵᱟᱠᱷᱨᱟ ᱵᱷᱤᱰᱤᱭᱳ᱾ ᱪᱮᱫ ᱚᱱᱟ ᱫᱚ? ᱵᱟᱹᱞᱤᱧ ᱵᱩᱡᱷᱟᱹᱣ ᱞᱮᱜᱼᱟ, ᱪᱮᱫ ᱛᱟᱨ ᱦᱟᱸᱜ ᱵᱟᱹᱞᱤᱧ ᱵᱩᱡᱷᱟᱹᱣ ᱧᱚᱜ ᱞᱮᱜᱼᱟ᱾ ᱫᱩᱥᱨᱟᱹ ᱪᱮᱫ ᱯᱨᱚᱯᱚᱨ ᱵᱷᱟᱹᱜᱤ ᱧᱚᱜ ᱠᱚᱢᱮᱱᱴ ᱵᱤᱱ, ᱯᱟᱞᱮ ᱞᱤᱧ ᱵᱩᱡᱷᱟᱹᱣ ᱫᱟ᱾ ᱠᱟᱨᱛᱤᱠ ᱢᱟᱨᱰᱤ, ᱯᱷᱟᱱᱤ ᱵᱷᱤᱰᱤᱭᱳ, कैसे हो दादा? अच्छे हैं, हम बढ़िया हैं, हम बढ़िया हैं। ᱡᱩᱱᱤᱭᱚᱨ ᱵᱚᱭ, ᱜᱩᱰ ᱢᱚᱨᱱᱤᱝ ᱫᱟᱫᱟ, ᱵᱚᱦᱲᱟᱜᱚᱲᱟ ᱠᱷᱚᱱ᱾ ᱟᱪᱪᱷᱟ, ᱵᱚᱦᱲᱟᱜᱚᱲᱟ ᱠᱷᱚᱱ ᱠᱤᱱ ᱞᱟᱹᱭᱮᱫᱼᱟ, ᱜᱩᱰ ᱢᱚᱨᱱᱤᱝ᱾ ᱵᱚᱦᱲᱟᱜᱚᱲᱟ ᱠᱷᱚᱱ ᱠᱤᱱ ᱞᱟᱹᱭᱮᱫᱼᱟ ᱱᱩᱠᱤᱱ ᱫᱚ᱾ ᱱᱚᱢᱵᱚᱨ 1 ᱵᱮᱥᱨᱟ ᱢᱤᱣᱡᱤᱠ ᱮᱠᱥᱯᱨᱮᱥ ᱜᱨᱩᱯ᱾ ᱫᱟᱫᱟ, ᱟᱹᱛᱩ ᱫᱤᱥᱚᱢ ᱫᱚ ᱚᱠᱟᱨᱮ? ᱟᱹᱛᱩ ᱫᱤᱥᱚᱢ ᱫᱚ ᱟᱵᱚ ᱫᱚ ᱦᱟᱸᱜ ᱠᱚᱲᱟᱯᱟᱲᱟ ᱟᱹᱛᱩ, ᱱᱚᱣᱟ ᱫᱚ ᱦᱟᱸᱜ ᱫᱤᱥᱚᱢ ᱫᱚ ᱦᱟᱸᱜ ᱩᱲᱤᱥᱥᱟ ᱯᱚᱱᱚᱛ ᱨᱮ ᱦᱟᱸᱜ ᱯᱟᱲᱟᱜ ᱠᱟᱱ ᱛᱟᱵᱚᱱᱟ, ᱢᱚᱭᱩᱨᱵᱷᱚᱸᱡᱽ ᱰᱤᱥᱴ, ᱡᱟᱦᱟᱸ ᱵᱚᱱ ᱢᱮᱛᱟᱜ ᱠᱟᱱᱟ ᱵᱟᱹᱨᱯᱟᱫᱟ ᱵᱟᱡᱟᱨ ᱛᱟᱞᱮ᱾ ᱦᱳᱭ, ᱦᱳᱭ᱾ ᱦᱳᱭ᱾ ᱟᱪᱪᱷᱟ, ᱟᱪᱪᱷᱟ᱾ ᱟᱨ ᱟᱹᱵᱤᱱ ᱚᱠᱟ ᱠᱷᱚᱡ ᱵᱤᱱ ᱞᱟᱹᱭᱮᱫᱼᱟ, ᱚᱱᱟ ᱢᱟ ᱦᱟᱸᱜ ᱵᱟᱹᱵᱤᱱ ᱚᱞ ᱞᱮᱜᱼᱟ᱾ ᱟᱪᱪᱷᱟ, ᱢᱟᱥᱤ ᱜᱮ ᱥᱟᱹᱨᱤ ᱫᱚ ᱚᱯᱷᱤᱥᱤᱭᱟᱞ ᱦᱟᱸᱥᱫᱟ ᱚᱯᱷ ᱤᱱᱰᱤᱭᱟ, ᱦᱮᱞᱳ, ᱦᱮᱞᱳ ᱠᱟᱜᱼᱟ ᱠᱤᱱ᱾ ᱦᱮᱞᱳ, ᱦᱟᱭ ᱜᱮ ᱮᱱᱟᱝ ᱠᱷᱚᱡ ᱠᱤᱱ ᱞᱟᱹᱭᱮᱫᱼᱟ ᱱᱩᱠᱤᱱ᱾ ᱴᱷᱤᱠᱟᱹ ᱪᱟᱵᱟ ᱠᱮᱫ᱾ atusagai.com, ᱫᱟᱫᱟ, ᱟᱹᱛᱩ ᱫᱚ ᱚᱠᱟᱨᱮ? ᱟᱹᱛᱩ ᱫᱚ ᱢᱟ ᱦᱟᱸᱜ ᱞᱤᱧ ᱞᱟᱹᱭ ᱠᱮᱜᱼᱟ, ᱤᱱᱟᱹ ᱠᱟᱛᱷᱟ ᱜᱮ ᱦᱟᱸᱜ ᱞᱤᱧ ᱞᱟᱹᱭ ᱠᱮᱜᱼᱟ ᱱᱤᱛ ᱜᱮ᱾ ᱥᱩᱱᱟᱨᱟᱢ ᱦᱟᱸᱥᱫᱟ, ᱥᱟᱹᱜᱩᱱ ᱡᱚᱦᱟᱨ ᱜᱮ ᱫᱟᱫᱟ ᱟᱨ ᱦᱤᱞᱤ᱾ ᱥᱟᱹᱜᱩᱱ ᱡᱚᱦᱟᱨ᱾ ᱡᱚᱦᱟᱨ᱾ ᱥᱟᱠᱞᱟ ᱥᱚᱨᱮᱱ, ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱥᱩᱵᱷᱟᱥ ᱥᱚᱨᱮᱱ, ᱟᱹᱞᱤᱧ ᱜᱮ ᱥᱩᱵᱷᱟᱥ᱾ ᱦᱟᱭ, BSY᱾ ᱦᱟᱭ᱾ ᱟᱹᱰᱤ ᱟᱹᱰᱤ ᱥᱟᱨᱦᱟᱣ᱾ ᱵᱤᱨᱮᱱᱫᱨᱚ ᱢᱩᱨᱢᱩ, ᱟᱹᱵᱤᱱ ᱫᱚ ᱚᱠᱟ ᱨᱮᱱ ᱫᱚ, ᱩᱯᱨᱩᱢ ᱞᱟᱹᱭ ᱵᱤᱱ᱾ ᱟᱹᱞᱤᱧ ᱫᱚ ᱚᱠᱟ ᱨᱮᱱ ᱠᱟᱱᱟᱞᱤᱧ? ᱞᱟᱹᱭ ᱠᱮᱜᱼᱟ ᱞᱤᱧ᱾ ᱠᱚᱲᱟᱯᱟᱲᱟ᱾ ᱟᱹᱞᱤᱧ ᱫᱚ ᱦᱟᱸᱜ ᱟᱹᱛᱩ ᱫᱚ ᱠᱚᱲᱟᱯᱟᱲᱟ, ᱟᱞᱮ ᱯᱳᱥᱴ ᱫᱚ ᱦᱟᱸᱜ ᱨᱟᱝᱜᱤᱭᱟᱹ, ᱟᱨ ᱵᱷᱟᱭᱟ ᱛᱟᱞᱮ ᱱᱚᱲᱜᱚᱡᱟ, ᱟᱨ ᱵᱞᱚᱠ ᱛᱟᱞᱮ ᱨᱟᱥᱜᱳᱵᱤᱱᱫᱯᱩᱨ, ᱟᱨ ᱵᱟᱡᱟᱨ ᱛᱟᱞᱮ ᱵᱟᱹᱨᱯᱟᱫᱟ, ᱦᱳᱭ᱾ ᱥᱚᱫᱚᱨ ᱢᱚᱦᱚᱠᱩᱢᱟ ᱡᱟᱦᱟᱸ ᱵᱚᱱ ᱢᱮᱛᱟᱜᱼᱟ, ᱰᱤᱥᱴ ᱛᱟᱞᱮ ᱢᱚᱭᱩᱨᱵᱷᱚᱸᱡᱽ, ᱥᱴᱮᱴ ᱛᱟᱞᱮ ᱩᱲᱤᱥᱥᱟ, ᱟᱨ ᱫᱤᱥᱚᱢ ᱛᱟᱵᱚᱱ ᱫᱚ ᱦᱟᱸᱜ ᱵᱷᱟᱨᱚᱛ ᱫᱤᱥᱚᱢ᱾ ᱦᱳᱭ᱾ ᱟᱪᱪᱷᱟ᱾ ᱛᱚ ᱥᱟᱠᱞᱟ ᱥᱚᱨᱮᱱ, ᱥᱟᱹᱜᱩᱱ ᱥᱮᱛᱟᱜ, ᱱᱚᱣᱟ ᱪᱟᱵᱟᱭᱮᱱᱟ᱾ ᱟᱪᱪᱷᱟ, ᱢᱟᱹᱥᱤ ᱜᱮ ᱥᱟᱹᱨᱤ ᱫᱟᱞᱟᱞ ᱱᱚᱰᱮ ᱠᱤᱱ ᱞᱟᱹᱭ ᱠᱮᱜᱼᱟ, ᱪᱮᱛᱟᱱ ᱨᱮ, ᱵᱷᱚᱱᱰᱚ ᱵᱟᱵᱟ ᱪᱮᱛᱟᱱ ᱨᱮ ᱯᱷᱚᱱᱤ ᱵᱷᱤᱰᱤᱭᱳ ᱵᱮᱱᱟᱣ ᱵᱤᱱ᱾ ᱟᱪᱪᱷᱟ, ᱟᱪᱪᱷᱟ, ᱵᱷᱚᱱᱰᱚ ᱵᱟᱵᱟ ᱪᱮᱛᱟᱱ ᱨᱮ᱾ ᱵᱟᱵᱟ ᱱᱮᱛᱟᱨ ᱢᱟᱠᱚ ᱟᱹᱰᱤ ᱜᱟᱱ ᱠᱚ ᱡᱩᱞᱩᱢ ᱟᱠᱟᱱᱟ, ᱚᱱᱟ ᱪᱮᱛᱟᱱ ᱨᱮ ᱠᱟᱛᱷᱟ ᱠᱤᱱ ᱞᱟᱹᱭ ᱠᱮᱜᱼᱟ᱾ ᱴᱷᱤᱠ ᱜᱮᱭᱟ᱾ ᱦᱳᱭ᱾ ᱨᱳᱦᱤᱛ ᱴᱩᱰᱩ ᱚᱯᱷᱤᱥᱤᱭᱟᱞ, ᱥᱤᱢᱟ ᱦᱟᱭᱫᱟᱨ ᱵᱟᱠᱷᱨᱟ ᱵᱷᱤᱰᱤᱭᱳ᱾ ᱟᱪᱪᱷᱟ, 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 ᱤᱧ ᱵᱩᱡᱷᱟᱹᱣ ᱠᱮᱜᱼᱟ᱾ ᱥᱤᱢᱟ ᱦᱟᱭᱫᱟᱨ ᱵᱟᱠᱷᱨᱟ ᱵᱷᱤᱰᱤᱭᱳ᱾ ᱟᱪᱪᱷᱟ, ᱟᱪᱪᱷᱟ, ᱚᱱᱟ ᱠᱤᱱ ᱞᱟᱹᱭᱮᱜᱼᱟ᱾ ᱴᱷᱤᱠ ᱜᱮᱭᱟ, ᱴᱷᱤᱠ ᱜᱮᱭᱟ, ᱚᱱᱟ ᱪᱮᱛᱟᱱ ᱨᱮ ᱵᱮᱱᱟᱣ ᱦᱩᱭᱩᱜᱼᱟ᱾ ᱦᱳᱭ᱾ ᱚᱱᱟ ᱪᱮᱛᱟᱱ ᱨᱮ ᱥᱤᱢᱟ ᱦᱟᱭᱫᱟᱨ ᱟᱹᱰᱤ ᱜᱟᱱ ᱱᱤᱭᱩᱡᱽ ᱵᱷᱟᱭᱨᱟᱞ ᱟᱠᱟᱱᱟ, ᱚᱱᱟ ᱪᱮᱛᱟᱱ ᱨᱮᱵᱚᱱ ᱵᱮᱱᱟᱣᱟ᱾ ᱴᱷᱤᱠ ᱠᱟᱛᱷᱟ᱾ ᱥᱟᱠᱞᱟ ᱥᱚᱨᱮᱱ, ᱟᱞᱵᱚᱢ ᱫᱚ ᱚᱠᱟ ᱪᱮᱱᱮᱞ ᱨᱮ ᱦᱤᱡᱩᱜ ᱛᱟᱵᱤᱱᱟ? ᱟᱪᱪᱷᱟ, ᱟᱞᱵᱚᱢ ᱫᱚ ᱦᱟᱸᱜ ᱯᱟᱱᱚᱢᱚᱬᱤ ᱯᱨᱚᱰᱟᱠᱥᱚᱱ ᱨᱮ ᱦᱤᱡᱩᱜᱼᱟ ᱦᱟᱸᱜ᱾ ᱦᱳᱭ᱾ ᱯᱟᱱᱚᱢᱚᱬᱤ ᱯᱨᱚᱰᱟᱠᱥᱚᱱ ᱨᱮ ᱛᱮᱦᱮᱧ ᱜᱮ ᱦᱟᱸᱜ ᱨᱤᱞᱤᱡᱽ ᱨᱮᱱᱟᱜ ᱛᱟᱦᱮᱸ ᱠᱟᱱᱟ, ᱱᱤᱛᱚᱜ ᱫᱷᱟᱹᱵᱤᱡ ᱯᱳᱥᱴᱟᱨ ᱟᱹᱣᱨᱤ ᱞᱤᱧ ᱧᱟᱢᱟ᱾ Promo video. Promo ᱫᱚᱞᱤᱧ ᱨᱮᱰᱤ ᱠᱟᱜᱼᱟ, ᱵᱷᱤᱰᱤᱭᱳ ᱫᱚ ᱦᱟᱸᱜ ᱞᱤᱧ ᱨᱮᱰᱤ ᱠᱟᱜᱼᱟ, ᱯᱨᱚᱢᱳ ᱵᱷᱤᱰᱤᱭᱳ᱾ ᱯᱳᱥᱴᱟᱨ ᱟᱹᱣᱨᱤ ᱥᱮᱴᱮᱨᱚᱜᱼᱟ᱾ ᱯᱳᱥᱴᱟᱨ ᱡᱟᱦᱟᱸᱭ ᱦᱟᱸᱜ ᱵᱮᱱᱟᱣ ᱫᱟᱭᱤᱛᱛᱚ ᱨᱮᱠᱤᱱ ᱛᱟᱦᱮᱸ ᱠᱟᱱᱟ, ᱩᱱᱠᱤᱱ ᱟᱹᱣᱨᱤ ᱠᱤᱱ ᱵᱷᱮᱡᱟᱭᱟ᱾ ᱛᱚ ᱯᱳᱥᱴᱟᱨ ᱫᱚ ᱦᱟᱸᱜ MKN ᱛᱤᱠᱤᱱ ᱠᱤᱱ ᱮᱰᱤᱴ ᱮᱫ ᱛᱟᱦᱮᱸᱜᱼᱟ᱾ ᱟᱹᱣᱨᱤ ᱠᱤᱱ ᱵᱷᱮᱡᱟᱭᱟ, ᱛᱤᱱᱨᱮ ᱦᱟᱸᱜ ᱠᱤᱱ ᱵᱷᱮᱡᱟᱭᱟ, ᱤᱱᱟᱹ ᱛᱟᱭᱚᱢ ᱦᱟᱸᱜ ᱟᱲᱟᱜ ᱦᱩᱭᱩᱜᱼᱟ᱾ ᱦᱳᱭ᱾ ᱟᱪᱪᱷᱟ, ᱟᱢᱚ ᱠᱷᱚᱵᱚᱨ, ᱱᱚᱢᱚᱥᱠᱟᱨ ᱵᱟᱦᱟᱫᱩᱨ ᱵᱷᱟᱭ ᱵᱷᱟଉᱡᱚ, ᱟᱢᱚ ᱠᱷᱚᱵᱚᱨ, ᱱᱚᱢᱚᱥᱠᱟᱨ᱾ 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 ᱟᱢᱚ ᱠᱷᱚᱵᱚᱨ, ᱟᱵᱚᱣᱟᱜ ᱠᱷᱚᱵᱚᱨ ᱱᱚᱣᱟ ᱦᱟᱸᱜ ᱠᱤᱱ ᱞᱟᱹᱭ ᱠᱮᱜᱼᱟ, ᱱᱚᱣᱟ ᱫᱚ ᱩᱲᱤᱭᱟ ᱪᱮᱱᱮᱞ ᱠᱟᱱᱟ ᱪᱮᱫ ᱪᱚᱝ ᱦᱟᱸᱜ ᱤᱧ ᱵᱩᱡᱷᱟᱹᱣᱮᱜᱼᱟ᱾ ᱛᱚ ᱱᱚᱢᱚᱥᱠᱟᱨ ᱟᱢᱚ ᱛᱚᱨᱚᱯ ᱨᱩ, ᱵᱚᱦᱩᱛ ᱵᱚᱦᱩᱛ᱾ atusagai.com Jhargram, Jhargram ᱠᱷᱚᱡ ᱠᱤᱱ ᱞᱟᱹᱭᱮᱜᱼᱟ ᱱᱩᱠᱤᱱ ᱫᱚ, atusagai.com᱾ ᱟᱹᱰᱤ ᱟᱹᱰᱤ ᱥᱟᱨᱦᱟᱣ᱾ ᱡᱷᱟᱲᱜᱨᱟᱢ, ᱟᱵᱚ ᱳᱭᱮᱥᱴ ᱵᱮᱝᱜᱚᱞ ᱨᱮᱱᱟᱜ ᱡᱷᱟᱲᱜᱨᱟᱢ᱾ ᱟᱪᱪᱷᱟ, ᱥᱚᱝᱜᱤᱛᱟ ᱢᱟᱨᱰᱤ, ᱦᱟᱭ ᱵᱟᱦᱟᱫᱩᱨ ᱫᱟ᱾ ᱦᱟᱭ᱾ ᱦᱟᱭ, ᱦᱮᱞᱳ᱾ ᱥᱩᱱᱟᱨᱟᱢ ᱦᱟᱸᱥᱫᱟ, ᱫᱤᱥᱚᱢ ᱥᱮᱱ ᱫᱚ ᱛᱤᱱᱟᱹᱜ ᱜᱟᱱᱮ ᱡᱟᱹᱯᱩᱫ ᱠᱮᱜᱼᱟ? ᱡᱟᱹᱯᱩᱫ ᱵᱟᱹᱱᱩᱜᱼᱟ᱾ ᱡᱟᱹᱯᱩᱫ ᱫᱚ ᱞᱟᱹᱭ ᱞᱮᱠᱷᱟᱱ ᱫᱚ 5%᱾ ᱦᱳᱭ᱾ ᱟᱵᱚ ᱡᱩᱫᱤ ᱢᱤᱫᱴᱟᱝ 100% ᱠᱚᱢᱯᱞᱤᱴᱞᱤ ᱡᱟᱹᱯᱩᱫ ᱵᱚᱱ ᱦᱟᱛᱟᱣᱟ, ᱛᱚᱵᱮ 5% ᱟᱞᱮ ᱥᱮᱫ ᱫᱚᱭ ᱫᱟᱜ ᱠᱟᱜᱼᱟᱭ᱾ ᱢᱟᱱᱮ ᱴᱳᱴᱟᱞ ᱵᱟᱝ ᱥᱟᱞᱟᱜ ᱛᱮ ᱥᱚᱢᱟᱱ, ᱡᱤᱨᱳ ᱥᱟᱞᱟᱜ ᱥᱚᱢᱟᱱ᱾ atusagai.com, ᱫᱟᱫᱟ, ᱱᱟᱢᱵᱟᱨ ᱫᱚ? ᱱᱚᱢᱵᱚᱨ ᱫᱚ ᱦᱟᱸᱜ ᱚᱱᱟ ᱫᱚ ᱦᱟᱸᱜ ᱢᱮᱞ ᱟᱭᱰᱤ ᱠᱚᱛᱮ ᱟᱵᱚ ᱠᱚᱱᱴᱟᱠᱴ ᱢᱟᱵᱚᱱ, ᱢᱮᱞ ᱟᱭᱰᱤ ᱠᱚᱛᱮ ᱵᱚᱱ ᱧᱟᱢ ᱫᱟᱲᱮᱭᱟᱜᱼᱟ᱾ ᱦᱳᱭ᱾ ᱟᱨ ᱱᱚᱝᱠᱟ ᱱᱚᱣᱟ ᱠᱚᱨᱮ ᱞᱟᱹᱭ ᱠᱚᱫᱚ ᱵᱟᱭ ᱡᱩᱛᱩᱜ ᱠᱟᱱᱟ᱾ ᱟᱪᱪᱷᱟ, ᱥᱩᱱᱟᱨᱟᱢ ᱦᱟᱸᱥᱫᱟ, ᱫᱤᱥᱚᱢ ᱥᱮᱱ ᱫᱚ ᱛᱤᱱᱟᱹᱜ ᱜᱟᱱ, ᱚᱱᱟ ᱯᱟᱲᱦᱟᱣ ᱦᱩᱭᱱᱟ᱾ ᱡᱷᱟᱨᱱᱟ C20 official, good morning. ᱫᱟᱫᱟ, ᱜᱳᱯᱤᱵᱚᱞᱞᱚᱵᱷᱯᱩᱨ ᱠᱷᱚᱱ ᱠᱤᱱ ᱞᱟᱹᱭ᱾ ᱟᱪᱪᱷᱟ, ᱜᱳᱯᱤᱵᱚᱞᱞᱚᱵᱷᱯᱩᱨ᱾ ᱟᱹᱰᱤ ᱟᱹᱰᱤ ᱡᱚᱦᱟᱨ᱾ ᱟᱹᱰᱤ ᱟᱹᱰᱤ ᱡᱚᱦᱟᱨ᱾ ᱟᱪᱪᱷᱟ, ᱜᱚᱬᱮᱥ ᱵᱟᱹᱵᱩ, ᱥᱟᱹᱜᱩᱱ ᱥᱮᱛᱟᱜ, ᱡᱚᱦᱟᱨ ᱜᱮ ᱫᱟᱫᱟ᱾ ᱥᱟᱹᱜᱩᱱ ᱥᱮᱛᱟᱜ᱾ ᱛᱟᱢᱟᱠᱤ ᱢᱩᱨᱢᱩ, ᱡᱚᱦᱟᱨ ᱫᱟᱫᱟ᱾ ᱡᱚᱦᱟᱨ ᱜᱮ᱾ ᱡᱚᱦᱟᱨ ᱜᱮ᱾ ᱯᱷᱮᱥᱚᱱ, ᱪᱟᱢᱞᱤᱭᱟᱴ ᱯᱷᱮᱥᱚᱱ ᱱᱚᱰᱮ, ᱦᱟᱭ ᱫᱟᱫᱟ ᱦᱤᱞᱤ, ᱪᱮᱫ ᱞᱮᱠᱟ ᱢᱮᱱᱟᱜ ᱵᱤᱱᱟ? ᱱᱟᱯᱟᱭ ᱜᱮ, ᱟᱹᱰᱤ ᱱᱟᱯᱟᱭ ᱜᱮ ᱢᱮᱱᱟᱜ ᱞᱤᱧᱟ᱾ ᱫᱩᱞᱟᱹᱲ ᱨᱤᱝᱠᱩ ᱠᱚᱲᱟ ᱚᱯᱷᱤᱥᱤᱭᱟᱞ, ᱫᱟᱫᱟ ᱟᱹᱵᱤᱱ ᱴᱤᱢ ᱵᱤᱱ ᱢᱮᱱᱟᱣ ᱢᱮᱱᱛᱮ ᱫᱚ ᱚᱠᱟ ᱠᱟᱛᱷᱟ ᱫᱚ ᱪᱮᱫ ᱞᱮᱠᱟ ᱛᱮᱞᱮ ᱮᱢᱟ? ᱚᱠᱟ ᱠᱟᱛᱷᱟ ᱫᱚ ᱪᱮᱫ ᱞᱮᱠᱟ ᱛᱮᱞᱟ ᱮᱢ ᱵᱤᱱ? ᱴᱤᱢ ᱵᱤᱱ ᱵᱮᱱᱟᱣ ᱢᱮᱱᱛᱮ, ᱵᱮᱱᱟᱣ ᱢᱮᱱᱛᱮ ᱥᱮ ᱵᱮᱱᱟᱣ ᱢᱮᱱᱛᱮ ᱚᱠᱟ ᱞᱮᱠᱟ ᱵᱤᱱ ᱞᱟᱹᱭᱮᱜᱼᱟ? ᱵᱟᱝ ᱵᱩᱡᱷᱟᱹᱜ ᱠᱟᱱᱟ᱾ ᱴᱤᱢ ᱵᱮᱱᱟᱣ ᱠᱟᱛᱷᱟ ᱯᱟᱞᱮ ᱠᱤᱱ ᱞᱟᱹᱭᱮᱜᱼᱟ, ᱴᱤᱢ ᱵᱤᱱ ᱵᱮᱱᱟᱣ ᱢᱮᱱᱛᱮ᱾ ᱴᱤᱢ ᱵᱮᱱᱟᱣ ᱨᱮᱫᱚ ᱦᱟᱸᱜ ᱛᱚᱞᱟᱥ ᱪᱟᱹᱞᱩ ᱟᱠᱟᱱ ᱜᱮᱭᱟ᱾ ᱡᱩᱫᱤ ᱴᱤᱢ ᱨᱮᱯᱮ ᱡᱚᱭᱮᱱ ᱠᱷᱟᱱ ᱫᱚ ᱠᱚᱱᱴᱟᱠᱴ ᱞᱤᱧ ᱯᱮ ᱟᱹᱰᱤ ᱞᱚᱜᱚᱱ ᱫᱷᱟᱨᱟ᱾ ᱴᱤᱢ ᱵᱮᱱᱟᱣ ᱫᱚ ᱦᱟᱸᱜ ᱪᱟᱹᱞᱩ ᱟᱠᱟᱱ ᱜᱮᱭᱟ, ᱠᱤᱪᱷᱤ ᱚᱱᱟ ᱦᱟᱸᱜ ᱟᱹᱰᱤ ᱞᱚᱜᱚᱱ ᱫᱷᱟᱨᱟ ᱵᱚᱱ ᱵᱮᱱᱟᱣ ᱦᱩᱭᱟ ᱦᱟᱸᱜ᱾ ᱥᱳᱢᱮᱱ ᱢᱩᱨᱢᱩ, ᱫᱟᱫᱟ ᱦᱤᱞᱤ ᱢᱟ ᱟᱹᱰᱤ ᱪᱚᱨᱚᱠᱮ ᱧᱮᱞᱚᱜ ᱠᱟᱱ᱾ ᱮ ᱵᱟᱯ ᱨᱮ᱾ ᱦᱤᱞᱤ ᱢᱟ ᱟᱹᱰᱤ ᱪᱚᱨᱚᱠᱮ ᱧᱮᱞᱚᱜ ᱠᱟᱱᱟ, ᱤᱧ ᱫᱚ ᱯᱟᱜᱽᱞᱟ ᱞᱮᱠᱟ ᱯᱮ ᱧᱮᱞᱤᱧ ᱠᱟᱱᱟ᱾ ᱟᱫᱚ ᱵᱟ, ᱤᱧ ᱫᱚ ᱵᱟᱯᱮ ᱠᱩᱥᱤᱭᱟᱹᱧ ᱠᱟᱱᱟ᱾ ᱟᱹᱰᱤ ᱟᱹᱰᱤ ᱥᱟᱨᱦᱟᱣ ᱤᱧᱟᱹᱜ ᱯᱨᱚᱥᱚᱝᱥᱟ ᱞᱟᱹᱜᱤᱫ᱾ ᱦᱳᱭ, ᱦᱳᱭ, ᱦᱳᱭ᱾ ᱡᱩᱱᱤᱭᱚᱨ ᱵᱚᱭ, ᱫᱟᱫᱟ ᱟᱨ ᱦᱤᱞᱤ, ᱵᱤᱴᱤ ᱫᱚ, ᱵᱤᱴᱤ ᱫᱟᱬᱟᱱᱮ ᱪᱟᱞᱟᱣ ᱵᱤᱴᱤ ᱫᱟᱬᱟᱱᱮ ᱪᱟᱞᱟᱣ ᱟᱠᱟᱱᱟ, ᱵᱟᱠᱷᱟᱱ ᱞᱤᱧ ᱟᱹᱜᱩᱭ ᱜᱚᱬᱮᱥ ᱴᱩᱰᱩ, ᱢᱩᱥᱟᱵᱚᱱᱤ ᱥᱮᱱ᱾ ᱟᱪᱪᱷᱟ, ᱟᱪᱪᱷᱟ, ᱢᱩᱥᱟᱵᱚᱱᱤ ᱥᱮᱱ ᱠᱷᱚᱱ ᱠᱤᱱ ᱞᱟᱹᱭᱮᱜᱼᱟ ᱱᱩᱠᱤᱱ ᱫᱚ᱾ ᱞᱟᱞᱢᱳᱦᱚᱱ ᱢᱩᱨᱢᱩ, ᱫᱟᱫᱟ ᱟᱨ ᱦᱤᱞᱤ ᱡᱚᱦᱟᱨ ᱜᱮ᱾ ᱱᱮᱛᱟᱨ ᱰᱤᱡᱤᱴᱟᱞ ᱡᱩᱜᱽ ᱨᱮᱱ ᱵᱟᱹᱦᱩ ᱠᱩᱲᱤᱭᱟᱜ ᱵᱷᱤᱰᱤᱭᱳ ᱵᱮᱱᱟᱣ ᱢᱮ᱾ ᱰᱤᱡᱤᱴᱟᱞ ᱡᱩᱜᱽ ᱨᱮᱱ ᱵᱟᱹᱦᱩ ᱠᱩᱲᱤ ᱟᱨ ᱵᱷᱤᱰᱤᱭᱳ ᱵᱷᱟᱭᱨᱟᱞᱚᱜ ᱠᱟᱱᱟ, ᱧᱮᱞᱮᱫᱼᱟ ᱯᱮ ᱢᱤᱫ ᱫᱷᱟᱣ ᱚᱱᱮ ᱵᱟᱨᱭᱟ ᱯᱮᱭᱟ ᱵᱟᱹᱦᱩ ᱠᱩᱲᱤ ᱦᱟᱱᱠᱩ ᱧᱤᱫᱟᱹ ᱧᱩᱛᱟᱹᱛ ᱥᱮᱫ ᱚᱠᱟ ᱥᱮᱫ ᱠᱚ ᱪᱟᱞᱟᱜᱼᱟ, ᱚᱸᱰᱮ ᱵᱷᱤᱰᱤᱭᱳ ᱠᱚ ᱩᱴᱷᱟᱹᱭᱮᱫ ᱠᱚ ᱛᱟᱦᱮᱸᱫᱼᱟ᱾ ᱢᱤᱫ ᱦᱚᱲ ᱫᱚ ᱡᱟᱹᱯᱤᱫ ᱜᱚᱫ ᱠᱟᱜᱼᱟᱭ ᱠᱷᱟᱹᱞᱤ ᱨᱮᱦᱚᱸ, ᱩᱱᱤ ᱠᱚ ᱦᱚᱦᱚᱣᱟᱭ ᱠᱟᱱ ᱨᱮᱦᱚᱸ ᱵᱟᱭ ᱵᱮᱨᱮᱫ ᱠᱟᱱᱟ᱾ ᱢᱟᱱᱮ ᱟᱹᱰᱤ ᱦᱟᱦᱟᱲᱟ ᱱᱮᱛᱟᱨ᱾ ᱟᱪᱪᱷᱟ, ᱞᱟᱹᱠᱷᱟᱹᱭ ᱢᱩᱨᱢᱩ, ᱟᱹᱵᱤᱱ ᱟᱞᱵᱚᱢ ᱨᱮᱫᱚ ᱥᱤᱝᱜᱚᱨ ᱫᱚ ᱚᱠᱚᱭ? ᱟᱹᱞᱤᱧᱟᱜ ᱟᱞᱵᱚᱢ ᱨᱮᱫᱚ, ᱱᱤᱭᱟᱹ ᱫᱷᱟᱣᱟᱜ ᱟᱞᱵᱚᱢ ᱨᱮᱫᱚ ᱥᱤᱝᱜᱚᱨ ᱫᱚ ᱦᱟᱸᱜ ᱜᱚᱝᱜᱟᱫᱷᱚᱨ ᱵᱤᱸᱫᱟᱬᱤ, ᱟᱨ ᱠᱩᱲᱤ ᱥᱤᱝᱜᱚᱨ ᱫᱚ ᱦᱟᱸᱜ ᱨᱩᱯᱟᱹᱞᱤ, ᱟᱨ ᱞᱤᱨᱤᱠᱥ ᱫᱚ ᱦᱟᱸᱜ ᱜᱚᱝᱜᱟᱫᱷᱚᱨ ᱵᱤᱸᱫᱟᱬᱤ᱾ ᱟᱨ ᱚᱱᱟ ᱥᱮᱨᱮᱧ ᱫᱚ ᱨᱮᱠᱚᱨᱰᱤᱝ ᱟᱠᱟᱱᱟ ᱵᱚᱞᱨᱟᱢᱯᱩᱨ SDM studio. ᱟᱪᱪᱷᱟ, ᱥᱟᱠᱨᱚ ᱴᱩᱰᱩ, ᱫᱟᱫᱟ ᱟᱨ ᱦᱤᱞᱤ, ᱵᱤᱴᱤ ᱫᱚ ᱦᱟᱸᱜ ᱫᱟᱬᱟᱱᱮ ᱪᱟᱞᱟᱜᱼᱟ᱾ ᱨᱳᱦᱤᱛ ᱴᱩᱰᱩ ᱚᱯᱷᱤᱥᱤᱭᱟᱞ, ᱟᱯᱮ ᱥᱮᱫ ᱞᱮ ᱪᱟᱞᱟᱜᱼᱟ, ᱯᱮᱲᱟ ᱞᱮᱭᱟ ᱯᱮ ᱥᱮ ᱵᱟᱝᱟ? ᱪᱮᱫᱟᱜ ᱵᱟᱝ? ᱱᱤᱦᱟᱹᱛᱤ, ᱱᱤᱦᱟᱹᱛᱤ ᱦᱤᱡᱩᱜ ᱯᱮ᱾ ᱦᱮᱸ᱾ ᱠᱤᱥᱠᱩ ᱨᱟᱡᱽ, ᱫᱟᱫᱟ ᱟᱹᱞᱤᱧ ᱟᱹᱦᱤᱨ ᱠᱤᱥᱠᱩ, ᱟᱹᱵᱤᱱᱟᱜ ᱥᱟᱱᱟᱢ ᱵᱷᱤᱰᱤᱭᱳ ᱞᱤᱧ ᱧᱮᱞᱟ, ᱟᱹᱰᱤ ᱨᱟᱹᱥᱠᱟᱹ ᱞᱤᱧ ᱵᱩᱡᱷᱟᱹᱣᱟ, ᱟᱭᱢᱟ ᱥᱟᱨᱦᱟᱣ, ᱠᱩᱥᱤ ᱞᱤᱧ ᱵᱩᱡᱷᱟᱹᱣᱟ᱾ ᱟᱹᱞᱤᱧ ᱥᱮᱱ ᱠᱷᱚᱱ ᱯᱷᱩᱞ ᱥᱟᱯᱳᱨᱴ ᱫᱟᱫᱟ, ᱟᱹᱵᱤᱱ ᱟᱹᱛᱩ ᱫᱤᱥᱚᱢ ᱠᱚᱫᱚ ᱚᱠᱟᱨᱮ ᱟᱨ ᱚᱲᱟᱜ ᱨᱮᱫᱚ ᱚᱠᱚᱭ ᱠᱚ ᱢᱮᱱᱟᱜ ᱯᱮᱭᱟ? ᱟᱪᱪᱷᱟ, ᱟᱹᱰᱤ ᱞᱚᱝ ᱠᱚᱥᱪᱮᱱ ᱠᱤᱱ ᱠᱚᱨᱟᱣ ᱠᱟᱜᱼᱟ᱾ ᱴᱷᱤᱠ ᱜᱮᱭᱟ, ᱪᱮᱥᱴᱟᱭᱟᱞᱤᱧ ᱞᱚᱜᱚᱱ ᱫᱷᱟᱨᱟ ᱮᱢ ᱵᱟᱠᱷᱨᱟ᱾ ᱟᱹᱛᱩ ᱫᱤᱥᱚᱢ ᱫᱚ ᱠᱚᱰᱟᱯᱟᱲᱟ ᱟᱹᱛᱩ, ᱯᱳᱥᱴ ᱨᱟᱝᱜᱤᱭᱟᱢ, ᱵᱷᱟᱭᱟ ᱱᱚᱲᱜᱚᱡᱟ, ᱨᱟᱥᱜᱳᱵᱤᱱᱫᱯᱩᱨ ᱵᱞᱚᱠ, ᱵᱟᱹᱨᱯᱟᱫᱟ ᱵᱟᱡᱟᱨ, ᱢᱚᱭᱩᱨᱵᱷᱚᱸᱡᱽ ᱰᱤᱥᱴ, ᱩᱲᱤᱥᱥᱟ ᱯᱚᱱᱚᱛ᱾ ᱟᱪᱪᱷᱟ, ᱩᱲᱤᱥᱥᱟ, ᱦᱮᱸ, ᱵᱷᱟᱨᱚᱛ ᱫᱤᱥᱚᱢ ᱨᱮ ᱢᱮᱱᱟᱜ ᱠᱟᱜᱼᱟ᱾ ᱦᱳᱭ᱾ ᱩᱲᱤᱥᱥᱟ ᱯᱚᱱᱚᱛ᱾ ᱟᱨ ᱪᱮᱫ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱲᱟᱜ ᱨᱮᱫᱚ ᱟᱭᱳ ᱦᱮᱱᱟᱭᱟ ᱟᱨ ᱟᱹᱞᱤᱧ ᱵᱟᱨ ᱦᱚᱲ᱾ ᱟᱞᱮ ᱫᱚ ᱦᱟᱸᱜ ᱯᱮ ᱦᱚᱲ᱾ ᱟᱨ ᱵᱚᱭᱦᱟ ᱫᱟᱫᱟ ᱛᱟᱠᱚ ᱠᱚᱫᱚ ᱠᱚ ᱵᱷᱤᱱᱟᱹ ᱟᱠᱟᱱᱟ ᱟᱞᱮ ᱡᱷᱚᱛᱚ ᱜᱮ, ᱪᱮᱫᱟᱜ ᱥᱮ ᱩᱱᱠᱩ ᱦᱚᱸ ᱯᱷᱮᱢᱤᱞᱤ ᱢᱤᱢᱤᱫᱴᱟᱝ ᱦᱮᱱᱟᱜ ᱠᱚᱣᱟ, ᱵᱟᱵᱟ ᱨᱮᱭᱟᱜ ᱜᱤᱫᱽᱨᱟᱹ ᱯᱩᱯᱩᱱ ᱦᱚᱲ ᱠᱟᱛᱮᱫ ᱢᱮᱱᱟᱜ ᱠᱚᱣᱟ, ᱯᱮᱭᱟ ᱫᱟᱫᱟ, ᱯᱮᱭᱟ ᱦᱤᱞᱤ, ᱩᱱᱠᱩ ᱡᱷᱚᱛᱚ ᱞᱮ ᱥᱮᱯᱟᱨᱮᱴ ᱟᱠᱟᱱᱟ, ᱢᱮᱱᱠᱷᱟᱱ ᱢᱤᱫᱴᱟᱝ ᱵᱟᱣᱩᱱᱰᱟᱨᱤ ᱵᱷᱤᱛᱤᱨ ᱨᱮᱜᱮ ᱢᱮᱱᱟᱜ ᱞᱮᱭᱟ᱾ ᱟᱪᱪᱷᱟ, ᱨᱚᱦᱤᱢ ᱠᱤᱥᱠᱩ, ᱫᱟᱫᱟ ᱡᱚᱢ ᱠᱮᱜᱼᱟ ᱯᱮ? ᱟᱹᱣᱨᱤ ᱞᱮ ᱡᱚᱢᱟ᱾ ᱟᱹᱣᱨᱤ ᱞᱮ ᱡᱚᱢᱟ᱾ ᱵᱤᱨᱮᱱᱫᱨᱚ ᱢᱩᱨᱢᱩ, ᱵᱷᱤᱰᱤᱭᱳ ᱫᱚ ᱛᱤᱨᱮ ᱦᱤᱡᱩᱜ ᱛᱟᱹᱵᱤᱱᱟ? ᱟᱪᱪᱷᱟ, ᱟᱞᱵᱟᱢ ᱵᱷᱤᱰᱤᱭᱳ ᱢᱟ 6 ᱵᱟᱡᱮ ᱥᱮᱛᱟᱜ ᱴᱟᱭᱤᱢ ᱞᱤᱧ ᱫᱚᱦᱚ ᱞᱮᱜᱼᱟ, ᱢᱮᱱᱠᱷᱟᱱ ᱯᱳᱥᱴᱟᱨ ᱵᱟᱭ ᱥᱮᱴᱮᱨ ᱟᱠᱟᱱᱟ᱾ ᱯᱳᱥᱴᱟᱨ ᱵᱟᱝ ᱥᱮᱴᱮᱨ ᱟᱠᱟᱱ ᱛᱮ ᱰᱤᱞᱮ ᱟᱠᱟᱱᱟ᱾ ᱛᱤᱱ ᱨᱮ ᱦᱟᱸᱜ ᱯᱳᱥᱴᱟᱨ ᱥᱮᱴᱮᱨᱚᱜ ᱠᱟᱱᱟ, ᱤᱱᱟᱹ ᱯᱚᱨᱮ ᱡᱮ ᱠᱤᱞᱤᱧ ᱟᱱᱟᱣᱩᱱᱥ ᱫᱟᱲᱮᱭᱟᱜᱼᱟ, ᱱᱤᱛ ᱵᱟᱹᱞᱤᱧ ᱫᱟᱲᱮᱭᱟᱜ ᱠᱟᱱᱟ᱾ ᱟᱪᱪᱷᱟ, ᱚᱢᱵᱤᱠᱟ ᱢᱟᱱᱰᱤ, ᱜᱩᱰ ᱢᱚᱨᱱᱤᱝ ᱫᱟᱫᱟ, ᱵᱤᱮᱥ ᱵᱨᱳ, ᱟᱹᱰᱤ, how are you together? I am Ambika Mandi from Kuwait Waiting. ᱵᱟᱵᱟ, ᱠᱩᱭᱮᱴ ᱠᱷᱚᱱ ᱠᱤᱱ ᱞᱟᱹᱭᱮᱜᱼᱟ, ᱢᱟᱱᱮ ᱵᱟᱦᱨᱮ ᱫᱤᱥᱚᱢ ᱠᱷᱚᱱ, ᱵᱩᱡᱷᱟᱹᱣ? ᱟᱪᱪᱷᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱚᱸ, ᱥᱳᱢᱵᱟᱨᱤ ᱴᱩᱰᱩ, ᱜᱩᱰ ᱢᱚᱨᱱᱤᱝ ᱫᱟᱫᱟ, ᱜᱩᱰ ᱢᱚᱨᱱᱤᱝ᱾ ᱥᱳᱢᱮᱱ ᱢᱩᱨᱢᱩ, ᱦᱟᱭ ᱦᱟᱭ᱾ ᱢᱚᱱᱰᱚᱞ ᱴᱩᱰᱩ ᱚᱯᱷᱤᱥᱤᱭᱟᱞ, ᱫᱟᱫᱟ, ᱤᱧ ᱫᱚ ᱡᱷᱟᱲᱠᱷᱚᱸᱰ, ᱟᱞᱮ ᱫᱤᱥᱚᱢ ᱟᱠᱟᱞ ᱠᱮᱫᱟᱭ᱾ ᱚᱱᱟ ᱨᱮᱭᱟᱜ ᱵᱷᱤᱰᱤᱭᱳ ᱵᱮᱱᱟᱣ ᱵᱤᱱ ᱥᱮ, ᱥᱟᱨᱦᱟᱣ᱾ ᱟᱢᱟᱜ ᱥᱟᱨᱦᱟᱣ᱾ ᱟᱞᱮ ᱫᱤᱥᱚᱢ ᱟᱠᱟᱞ ᱠᱮᱫᱟᱭ, ᱵᱟᱵᱟ, ᱟᱹᱰᱤ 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 ᱠᱨᱤᱴᱤᱠᱟᱞ ᱴᱟᱭᱴᱮᱞ ᱵᱤᱱ ᱮᱢ ᱠᱮᱜᱼᱟ ᱱᱚᱣᱟ ᱪᱮᱛᱟᱱ ᱨᱮ, ᱴᱷᱤᱠ ᱜᱮᱭᱟ᱾ ᱵᱮᱱᱟᱣ ᱵᱟᱠᱷᱨᱟ ᱦᱟᱸᱜ ᱪᱮᱥᱴᱟᱭ ᱦᱩᱭᱩᱜᱼᱟ᱾ ᱟᱹᱰᱤ, ᱟᱞᱮ ᱫᱤᱥᱚᱢᱮ ᱟᱠᱟᱞ ᱠᱮᱜᱼᱟ, ᱢᱟᱱᱮ ᱟᱹᱰᱤ ᱥᱚᱨᱴ ᱯᱷᱤᱞᱢ ᱦᱩᱭᱩᱜᱼᱟ ᱱᱚᱣᱟ ᱫᱚ, ᱡᱟᱧ ᱵᱷᱟᱹᱵᱤ ᱫᱟᱲᱮᱭᱟᱜ ᱠᱟᱱᱟ ᱴᱟᱭᱴᱮᱞ ᱠᱷᱚᱱ ᱜᱮ᱾ ᱴᱷᱤᱠ ᱜᱮᱭᱟ, ᱢᱚᱱᱰᱚᱞ ᱴᱩᱰᱩ ᱚᱯᱷᱤᱥᱤᱭᱟᱞ, MSB Soren, ᱫᱟᱫᱟ ᱟᱨ ᱦᱤᱞᱤ ᱟᱞᱮ ᱥᱮᱫ ᱦᱤᱡᱩᱜ ᱵᱤᱱ, ᱟᱹᱰᱤ ᱵᱷᱟᱹᱜᱤ ᱵᱷᱤᱰᱤᱭᱳ᱾ ᱟᱯᱮ ᱥᱮᱫ ᱢᱮᱱ ᱫᱚ ᱦᱟᱸᱜ ᱚᱠᱟ ᱥᱮᱫ, ᱚᱱᱟ ᱠᱟᱹᱴᱤᱡ ᱢᱮᱱᱥᱚᱱ ᱞᱮᱠᱷᱟᱱ ᱵᱟᱲᱟᱭ ᱠᱚᱜᱼᱟ᱾ ᱥᱚᱝᱜᱤᱛᱟ ᱢᱟᱱᱰᱤ, ᱦᱟᱭ ᱫᱟᱫᱟ, ᱜᱳᱯᱟᱞᱯᱩᱨ ᱠᱷᱚᱱ᱾ ᱟᱪᱪᱷᱟ, ᱜᱳᱯᱟᱞᱯᱩᱨ ᱠᱷᱚᱱ ᱠᱤᱱ ᱞᱟᱹᱭᱮᱫᱼᱟ, ᱟᱹᱰᱤ ᱦᱟᱭ, ᱦᱮᱞᱳ᱾ ᱨᱟᱢ ᱢᱟᱱᱰᱤ, ᱫᱟᱫᱟ ᱟᱯᱮ ᱥᱮᱱ ᱫᱟᱜᱮᱜᱼᱟᱭ ᱫᱚ ᱵᱟᱝᱟ? ᱞᱚᱵᱷ ᱯᱷᱨᱚᱢ ᱳᱭᱮᱥᱴ ᱵᱮᱝᱜᱚᱞ ᱠᱷᱚᱱ᱾ ᱛᱚ ᱫᱟᱜ ᱢᱟ ᱚᱱᱮ ᱚᱱᱠᱟ ᱞᱤᱧ ᱞᱟᱹᱭ ᱥᱚᱫᱚᱨ ᱠᱮᱫᱼᱟ, ᱟᱹᱰᱤ ᱫᱩᱠ ᱠᱟᱛᱷᱟ, ᱫᱟᱜ ᱢᱟ ᱡᱤᱨᱳ ᱥᱟᱞᱟᱜ ᱛᱮ ᱥᱚᱢᱟᱱ, ᱢᱟᱱᱮ 5% ᱮ ᱫᱟᱜ ᱠᱟᱜᱼᱟᱭ, ᱚᱱᱟ ᱫᱚ ᱵᱟᱝ ᱞᱮᱠᱟ ᱥᱚᱢᱟᱱ, ᱠᱷᱟᱹᱞᱤ ᱚᱫᱟ ᱵᱟᱲᱟ ᱟᱠᱟᱱᱟ᱾ ᱤᱱᱟᱹᱛᱮ ᱛᱚᱸᱵᱟ ᱫᱚ ᱵᱟᱝ ᱛᱚᱸᱵᱟ ᱟᱠᱟᱱᱟ᱾ ᱨᱟᱡᱮᱥ ᱥᱚᱨᱮᱱ, ᱫᱟᱫᱟ SDM Balrampur studio ᱫᱚ ᱟᱞᱮ ᱟᱹᱛᱩ ᱨᱮᱜᱮ ᱢᱮᱱᱟᱜᱼᱟ᱾ ᱮ ᱵᱟᱵᱟ, SDM Balrampur ᱴᱷᱮᱱ᱾ ᱛᱚ ᱚᱸᱰᱮᱱᱟᱜ ᱥᱮᱨᱮᱧ ᱜᱮ ᱦᱟᱸᱜ ᱚᱸᱰᱮ ᱜᱮ ᱦᱟᱸᱜ ᱞᱮ ᱨᱮᱠᱚᱨᱰᱤᱝ ᱠᱟᱜᱼᱟ᱾ ᱜᱚᱝᱜᱟᱫᱷᱚᱨ ᱵᱤᱸᱫᱟᱬᱤ ᱟᱨ ᱨᱩᱯᱟᱞᱤ ᱛᱟᱹᱠᱤᱱ ᱠᱤᱱ ᱥᱮᱨᱮᱧ ᱠᱟᱜᱼᱟ᱾ ᱟᱨ ᱜᱚᱝᱜᱟᱫᱷᱚᱨ ᱵᱤᱸᱫᱟᱬᱤᱭᱟᱜ ᱞᱤᱨᱤᱠᱥ ᱠᱟᱱᱟ, ᱠᱷᱟᱫ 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 ᱤᱧᱤᱧ ᱥᱤᱭᱳᱜᱼᱟ᱾ ᱵᱟᱹᱭᱦᱟᱹᱲ, ᱨᱚᱦᱚᱲ ᱵᱟᱹᱫᱽ ᱥᱚᱠᱲᱟ ᱜᱷᱩᱴᱩᱧ ᱞᱟᱹᱦᱩᱫ ᱪᱟᱵᱟᱭᱟ, ᱚᱱᱮ ᱚᱱᱠᱟ ᱥᱤᱭᱳᱜ ᱤᱫᱤ ᱠᱟᱛᱮ ᱥᱮᱨᱮᱧ᱾ ᱟᱹᱰᱤ ᱵᱷᱟᱹᱜᱤ ᱥᱮᱨᱮᱧ, ᱟᱯᱮ ᱦᱟᱸᱜ ᱯᱮ ᱧᱮᱞ ᱫᱟᱲᱮᱭᱟᱜᱼᱟ ᱟᱹᱰᱤ ᱞᱚᱜᱚᱱ ᱫᱷᱟᱨᱟ᱾ ᱟᱪᱪᱷᱟ, ᱜᱚᱬᱮᱥ ᱴᱩᱰᱩ ᱫᱟᱫᱟ, UPSC exam ᱨᱮᱭᱟᱜ ᱮᱱᱥᱚᱨ ᱠᱤ ᱥᱮ ᱨᱮᱡᱟᱞᱴ ᱫᱚ ᱚᱠᱟ ᱞᱮᱠᱟ? ᱮᱱᱥᱚᱨ ᱠᱤ ᱥᱮ ᱨᱮᱡᱟᱞᱴ, ᱚᱱᱟ ᱢᱟ ᱦᱟᱸᱜ ᱪᱮᱫ ᱵᱤᱱ ᱠᱩᱠᱞᱤ ᱠᱟᱱᱟ? ᱮᱱᱥᱚᱨ ᱠᱤ ᱢᱮᱱᱫᱚ ᱛᱤᱥᱚᱜ ᱦᱟᱸᱜ ᱢᱤᱫᱴᱟᱝ ᱱᱤᱭᱩᱡᱽ ᱨᱮᱞᱤᱧ ᱧᱮᱞ ᱠᱮᱜᱼᱟ ᱢᱤᱫ ᱫᱤᱱ ᱜᱩᱜᱩᱞ ᱨᱮᱜᱮ, UPSC result ᱨᱮᱱᱟᱜ ᱚᱱᱟ ᱞᱤᱥᱴ ᱚᱰᱚᱠ ᱟᱠᱟᱱᱟ᱾ ᱟᱫᱚ ᱚᱱᱟ ᱞᱤᱥᱴ ᱜᱮᱞᱤᱧ ᱧᱮᱞ ᱵᱟᱲᱟ ᱠᱮᱜᱼᱟ, ᱟᱹᱞᱤᱧᱟᱜ ᱨᱳᱞ ᱱᱚᱢᱵᱚᱨ ᱚᱸᱰᱮ ᱵᱟᱹᱞᱤᱧ ᱧᱟᱢ ᱞᱮᱜᱼᱟ᱾ ᱛᱚ ᱚᱸᱰᱮ ᱠᱷᱚᱡ ᱞᱤᱧ ᱵᱟᱰᱟᱭ ᱠᱮᱜᱼᱟ ᱦᱳᱭᱛᱳ ᱟᱹᱞᱤᱧ ᱫᱚᱞᱤᱧ ᱨᱤᱡᱮᱠᱴ ᱟᱠᱟᱱᱟ᱾ ᱤᱱᱟᱹ ᱯᱚᱨᱮ ᱟᱫᱚ ᱵᱟᱹᱞᱤᱧ ᱛᱚᱨᱡᱚᱢᱟ ᱠᱟᱜᱼᱟ, ᱵᱟᱹᱞᱤᱧ ᱯᱨᱮᱠᱴᱤᱥ ᱞᱮᱜᱼᱟ, ᱚᱱᱟ ᱠᱷᱟᱹᱛᱤᱨ ᱵᱟᱹᱞᱤᱧ ᱛᱚᱨᱡᱚᱢᱟ ᱞᱮᱜᱼᱟ᱾ ᱚᱱᱟ ᱩᱱᱟᱹᱜ ᱦᱮᱱᱟᱜᱼᱟ ᱥᱮ ᱵᱟᱹᱱᱩᱜᱼᱟ, ᱢᱤᱫ ᱫᱷᱟᱣ ᱜᱮᱞᱤᱧ ᱪᱮᱠ ᱠᱮᱜᱼᱟ, ᱵᱟᱹᱞᱤᱧ ᱧᱟᱢ ᱞᱮᱜᱼᱟ, ᱪᱷᱟᱲᱚ᱾ ᱟᱫᱚ ᱩᱱᱟᱹᱜ ᱚᱱᱟ ᱪᱮᱛᱟᱱ ᱨᱮ ᱢᱟᱭᱤᱱᱰ ᱵᱟᱹᱞᱤᱧ ᱮᱢ ᱞᱮᱜᱼᱟ ᱡᱮ ᱯᱨᱮᱠᱴᱤᱥ ᱵᱟᱹᱱᱩᱜᱼᱟ᱾ ᱟᱹᱞᱤᱧ ᱡᱩᱫᱤ ᱦᱚᱸᱞᱤᱧ ᱠᱳᱣᱟᱞᱤᱯᱷᱟᱭ ᱠᱮᱭᱟ, ᱢᱮᱱ ᱨᱮ ᱵᱟᱹᱞᱤᱧ ᱠᱳᱣᱟᱞᱤᱯᱷᱟᱭ ᱫᱟᱲᱮ ᱠᱮᱭᱟ, ᱚᱱᱟ ᱵᱟᱠᱷᱨᱟ ᱯᱨᱮᱠᱴᱤᱥ ᱫᱚᱨᱠᱟᱨ᱾ ᱵᱤᱵᱤ ᱵᱚᱭᱮᱡᱽ ᱰᱤᱡᱮ, ᱦᱮᱞᱳ ᱫᱟᱫᱟ ᱟᱨ ᱦᱤᱞᱤ᱾ ᱥᱩᱨᱮᱥ ᱢᱟᱨᱰᱤ ᱵᱞᱚᱜ 2023, ᱥᱩᱯᱚᱨ ᱫᱟᱫᱟ, कैसे हो? अच्छे हैं, हम अच्छे, आप कैसे हो? ᱟᱪᱪᱷᱟ, ᱥᱳᱢᱮᱱ ᱢᱩᱨᱢᱩ, ᱵᱤᱴᱤ ᱫᱚ ᱵᱟᱝ ᱵᱤᱱ ᱟᱹᱜᱩ ᱟᱠᱟᱫᱮᱭᱟ? ᱵᱟᱹᱞᱤᱧ ᱟᱹᱜᱩ ᱠᱟᱫᱮᱭᱟ, ᱩᱱᱤ ᱵᱤᱴᱤ ᱱᱚᱰᱮ ᱫᱩᱲᱩᱵ ᱠᱷᱟᱱ ᱟᱹᱞᱤᱧᱮ ᱰᱤᱥᱴᱟᱨᱵ ᱪᱟᱵᱟ ᱞᱤᱧᱟ᱾ ᱚᱱᱟ ᱠᱷᱟᱹᱛᱤᱨ ᱫᱟᱬᱟᱱ ᱠᱚ ᱤᱫᱤ ᱠᱟᱫᱮ᱾ ᱥᱳᱢᱮᱱ ᱢᱩᱨᱢᱩ, ᱵᱤᱴᱤ ᱵᱟᱹᱵᱤᱱ ᱟᱹᱜᱩ ᱞᱮᱭᱟ᱾ ᱵᱩᱞᱮᱴ ᱵᱟᱹᱵᱩ ᱚᱯᱷᱤᱥᱤᱭᱟᱞ, ᱫᱟᱫᱟ ᱟᱯᱮ ᱥᱮᱱ ᱪᱮᱫ ᱞᱮᱠᱟ ᱫᱟᱜᱮᱜᱼᱟ? ᱫᱟᱜ ᱠᱟᱛᱷᱟ ᱞᱤᱧ ᱞᱟᱹᱭ ᱠᱮᱜᱼᱟ, ᱟᱹᱰᱤ ᱫᱩᱠ, ᱫᱟᱜ ᱵᱟᱹᱱᱩᱜ ᱠᱟᱜᱼᱟ᱾ ᱱᱟ ᱠᱮ ᱵᱟᱨᱟᱵᱟᱨ ᱦᱮ, ᱡᱟᱦᱟᱸ ᱠᱚ ᱞᱟᱹᱭᱟ᱾ ᱥᱟᱠᱞᱟ ᱥᱚᱨᱮᱱ, ᱪᱮᱫ ᱞᱮᱠᱟ ᱟᱯᱮ ᱥᱮᱫ ᱫᱚ ᱜᱚᱢᱦᱟ ᱠᱚᱫᱚ ᱛᱤᱥ ᱠᱚ ᱢᱟᱱᱟᱣᱟ? ᱜᱚᱢᱦᱟ ᱢᱟ ᱟᱫᱚ ᱦᱟᱸᱜ ᱪᱟᱥ ᱜᱮ ᱟᱹᱣᱨᱤ ᱦᱩᱭᱩᱜ᱾ ᱪᱟᱥ ᱠᱚ ᱦᱩᱭ ᱯᱚᱨᱮ ᱡᱮ ᱠᱤ ᱡᱤᱨᱟᱹᱜ ᱟᱠᱚ, ᱮᱱ ᱦᱤᱞᱳᱜ ᱫᱚ ᱜᱚᱢᱦᱟ ᱵᱚᱱ ᱢᱮᱛᱟᱜᱼᱟ᱾ ᱟᱫᱚ ᱦᱟᱸᱜ ᱪᱟᱥ ᱜᱮ ᱟᱹᱣᱨᱤ ᱞᱮ ᱪᱟᱥ, ᱛᱤᱥ ᱞᱮ ᱡᱤᱨᱟᱹᱜ ᱠᱟᱱᱟ? ᱡᱤᱨᱟᱹᱜ ᱟᱞᱮ ᱥᱮ ᱵᱟᱝ, ᱥᱮ ᱟᱨᱦᱚᱸ 3-4 ᱪᱟᱸᱫᱚ ᱯᱚᱨᱮ ᱞᱮ ᱡᱤᱨᱟᱹᱜᱼᱟ? ᱢᱟᱱᱮ ᱜᱚᱢᱦᱟ ᱠᱟᱛᱷᱟ ᱦᱟᱯᱮ ᱞᱮ ᱦᱤᱲᱤᱧ ᱦᱟᱛᱟᱲ ᱠᱟᱜᱼᱟ᱾ ᱛᱟᱞᱮ ᱠᱚᱢᱟ ᱵᱤᱞᱤ ᱪᱟᱵᱟᱭᱮᱱᱟ, ᱛᱟᱞᱮ ᱯᱤᱴᱷᱟᱹ ᱠᱚᱫᱚ ᱱᱤᱝᱠᱟᱹ ᱵᱤᱱ ᱮᱴᱟᱜ ᱫᱤᱱ ᱠᱚᱨᱮ ᱦᱟᱸᱜ ᱯᱤᱴᱷᱟᱹ ᱠᱟᱛᱮ ᱞᱮ ᱡᱚᱢᱟ᱾ ᱦᱳᱭ᱾ ᱟᱪᱪᱷᱟ, ᱜᱚᱢᱦᱟ ᱠᱟᱛᱷᱟ ᱠᱤᱱ ᱞᱟᱹᱭ ᱥᱚᱫᱚᱨ ᱠᱮᱜᱼᱟ ᱱᱚᱰᱮ᱾ ᱨᱳᱦᱤᱛ ᱴᱩᱰᱩ ᱚᱯᱷᱤᱥᱤᱭᱟᱞ, ᱵᱮᱥ ᱫᱟᱫᱟ, ᱦᱟᱭ᱾ ᱦᱤᱞᱤ ᱫᱚ ᱪᱮᱫ ᱠᱨᱤᱢᱮ ᱞᱟᱜᱟᱣ, ᱪᱮᱫ ᱠᱨᱤᱢᱮ ᱞᱟᱜᱟᱣ ᱠᱮᱜᱼᱟ? ᱟᱹᱰᱤ ᱯᱷᱟᱨᱪᱟ ᱯᱮ ᱧᱮᱞᱮ ᱠᱟᱱᱟ᱾ ᱮᱠᱪᱩᱭᱮᱞᱤ ᱩᱱᱤ ᱢᱟ ᱚᱱᱠᱟ ᱠᱟᱹᱴᱤᱡ ᱯᱷᱟᱨᱪᱟ ᱧᱚᱜ ᱜᱮᱭᱟ, ᱤᱧ ᱢᱟ ᱦᱮᱸᱫᱮ ᱠᱟᱲᱮᱭᱟ ᱢᱟᱴᱮᱭᱟ ᱦᱚᱲ ᱵᱩᱡᱷᱟᱹᱣ᱾ ᱟᱫᱚ ᱤᱧ ᱫᱚ ᱩᱱᱟᱹᱜ ᱵᱷᱟᱹᱜᱤ ᱫᱚ ᱵᱟᱹᱧ ᱧᱮᱞᱚᱜᱼᱟ᱾ ᱟᱫᱚ ᱱᱩᱭ ᱦᱟᱸᱜ ᱠᱟᱹᱴᱤᱡ ᱠᱨᱤᱢ ᱠᱟᱹᱴᱤᱡ, ᱯᱟᱣᱰᱟᱨ᱾ ᱯᱟᱣᱰᱟᱨ ᱠᱟᱹᱴᱤᱡ ᱚᱡᱚᱜ ᱠᱟᱣᱱᱟᱭ ᱪᱮᱫ ᱪᱚᱝ᱾ ᱟᱨ ᱠᱩᱲᱤ ᱦᱚᱲ ᱢᱟ ᱡᱟᱦᱟᱸ ᱥᱮᱫ ᱜᱮᱠᱚ ᱪᱟᱞᱟᱜ, ᱱᱟᱥᱮᱱᱟᱜ ᱠᱚ ᱡᱚᱲᱫᱷᱟᱣ ᱛᱚᱨᱟ᱾ ᱟᱯᱱᱟᱨ ᱢᱟ ᱤᱧ ᱢᱟ ᱟᱞᱵᱚᱢ ᱥᱩᱴᱤᱝ ᱡᱚᱠᱷᱚᱱ ᱦᱚᱸ ᱵᱟᱹᱧ ᱡᱚᱲᱫᱷᱟᱣ, ᱢᱮᱠᱚᱯ ᱵᱟᱞᱟ ᱡᱚᱵᱚᱨᱫᱚᱥᱛ ᱜᱚᱦᱚᱲ ᱫᱩᱲᱩᱵ ᱠᱟᱛᱮᱫ ᱠᱚ ᱡᱚᱲᱫᱷᱟᱣ ᱤᱧᱟ᱾ ᱟᱪᱪᱷᱟ, ᱪᱮᱫ ᱠᱨᱤᱢ ᱮ ᱞᱟᱜᱟᱣ ᱠᱮᱜᱼᱟ? ᱟᱪᱪᱷᱟ, ᱢᱩᱨᱢᱩ ᱥᱟᱸᱜᱟᱛ ᱤᱭᱩᱴᱩᱵᱽ, ᱢᱩᱨᱢᱩ ᱥᱟᱸᱜᱟᱛ ᱤᱭᱩᱴᱩᱵᱽ ᱪᱮᱱᱮᱞ, ᱥᱟᱸᱜᱟᱛ, ᱥᱟᱸᱜᱟᱛ, ᱥᱟᱸᱜᱟᱛ ᱥᱮ ᱚᱠᱚᱭ? ᱥᱟᱸᱜᱟᱛ᱾ ᱟᱪᱪᱷᱟ, ᱥᱟᱸᱜᱟᱛ᱾ ᱡᱚᱦᱟᱨ ᱜᱮ ᱥᱟᱸᱜᱟᱛ, ᱤᱧ ᱡᱚᱦᱟᱨ ᱜᱮ, ᱦᱮᱸ᱾ ᱢᱚᱰᱟᱨᱱ ᱡᱩᱜᱽ ᱠᱚᱢᱮᱰᱤ ᱵᱷᱤᱰᱤᱭᱳ ᱵᱮᱱᱟᱣ ᱵᱤᱱ᱾ ᱟᱪᱪᱷᱟ, ᱢᱚᱰᱟᱨᱱ ᱡᱩᱜᱽ ᱠᱚᱢᱮᱰᱤ, ᱴᱷᱤᱠ ᱜᱮᱭᱟ᱾ ᱥᱳᱢᱮᱱ ᱢᱩᱨᱢᱩ, ᱵᱮᱥ ᱫᱟᱫᱟ, ᱤᱨᱤᱞ ᱠᱩᱲᱤ ᱛᱟᱠᱚ ᱱᱟᱢᱵᱟᱨ ᱮᱢᱚᱜ ᱢᱮᱥᱮ᱾ ᱮᱨᱮᱞ ᱠᱩᱲᱤ ᱛᱟᱠᱚ ᱱᱟᱢᱵᱟᱨ ᱠᱩᱲᱤ ᱟᱹᱰᱤ ᱫᱟᱭᱟ ᱠᱟᱛᱷᱟ᱾ ᱟᱹᱰᱤ ᱮᱨᱮᱞ ᱠᱩᱲᱤ ᱵᱟᱹᱱᱩᱜ ᱠᱚᱣᱟ, ᱟᱹᱰᱤ ᱫᱟᱭᱟ ᱠᱟᱛᱷᱟ ᱮᱨᱮᱞ ᱠᱩᱲᱤ᱾ ᱟᱪᱪᱷᱟ᱾ ᱛᱟᱢᱟᱠᱤ ᱢᱩᱨᱢᱩ, ᱫᱟᱫᱟ ᱟᱨ ᱦᱤᱞᱤ ᱞᱟᱭᱤᱵᱷ ᱨᱮᱫᱚ ᱵᱚ ᱛᱤᱱᱟᱹᱜ ᱜᱷᱟᱹᱲᱤᱡ ᱵᱤᱱ ᱛᱟᱦᱮᱱᱟ? ᱡᱟᱹᱥᱛᱤ ᱫᱚ ᱦᱟᱸᱜ ᱵᱟᱝᱟ, ᱦᱟᱨᱰᱞᱤ ᱛᱟᱞᱟ ᱜᱷᱚᱱᱴᱟ ᱞᱤᱧ ᱛᱟᱦᱮᱱᱟ, 9:30 ᱵᱟᱡᱮ ᱠᱷᱚᱡ 10 ᱵᱟᱡᱮ ᱫᱷᱟᱹᱵᱤᱡ᱾ 10 ᱫᱚ ᱦᱟᱸᱜ ᱵᱟᱹᱞᱤᱧ ᱯᱟᱨᱚᱢᱟ, ᱦᱟᱨᱰᱞᱤ ᱟᱨ 10 ᱢᱤᱱᱤᱴ ᱜᱟᱱ ᱜᱮ ᱦᱟᱸᱜ, 50 ᱦᱩᱭᱩᱜ ᱠᱟᱱᱟ᱾ ᱟᱪᱪᱷᱟ, ᱪᱟᱵᱟᱭᱮᱱᱟ᱾ ᱩᱛᱛᱚᱢ ᱢᱩᱨᱢᱩ, ᱦᱟᱭ᱾ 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 ᱟᱪᱪᱷᱟ, ᱢᱟᱨᱤᱭᱟ ᱜᱚᱱᱡᱟᱞᱮᱡ, ᱦᱚᱞᱟ᱾ ᱦᱮᱞᱳ, ᱦᱮᱞᱳ ᱠᱤᱱ ᱞᱟᱹᱭᱮᱫ ᱠᱟᱱᱟ᱾ ᱦᱮᱞᱳ᱾ ᱦᱮᱞᱳ, ᱥᱚᱝᱜᱤᱛᱟ ᱫᱮᱵᱤ, आप दोनों का बेबी नहीं है क्या दीदी? I am Bihar. हाँ, है ना बेबी, अभी नहीं है, अभी है, नहीं है, उधर घुमाने के लिए गए हैं। ᱩᱫᱷᱟᱨ ᱤᱧ ᱟᱭᱳ ᱤᱫᱤ ᱠᱟᱫᱮᱭᱟ ᱦᱟᱱᱛᱮ᱾ ᱟᱪᱪᱷᱟ, ᱥᱚᱝᱜᱤᱛᱟ ᱫᱮᱵᱤ ᱪᱟᱵᱟᱭᱮᱱᱟ᱾ ᱵᱟᱸᱠᱟ ᱵᱩᱨᱩ ᱚᱯᱷᱤᱥᱤᱭᱟᱞ, ᱫᱟᱫᱟ ᱠᱚᱫᱚ ᱧᱩᱨ ᱵᱟᱲᱟ ᱟᱭᱟ ᱪᱮ ᱵᱟᱝ ᱜᱮ? ᱵᱟᱦᱟᱫᱩᱨ ᱫᱟ, ᱫᱟᱜ ᱠᱚᱫᱚ ᱧᱩᱨ ᱵᱟᱲᱟᱭᱮᱫᱼᱟ ᱪᱮ ᱵᱟᱝ? ᱵᱟᱭ ᱧᱩᱨᱮᱜᱼᱟ, ᱵᱟᱭ ᱧᱩᱨᱮᱜᱼᱟ᱾ ᱥᱮᱛᱟᱜ ᱵᱮᱲᱟ ᱡᱷᱤᱯᱤᱨ ᱡᱷᱤᱯᱤᱨ ᱮ ᱫᱟᱜ ᱮ ᱡᱟᱹᱲᱤ ᱠᱮᱜᱼᱟ, ᱤᱱᱟᱹ ᱯᱚᱨᱮ ᱟᱨᱦᱚᱸ ᱚᱠᱟᱭᱮᱱ ᱛᱟᱨᱟ᱾ ᱟᱨᱥᱤ ᱦᱟᱸᱥᱫᱟ, ᱟᱜᱟᱢ ᱰᱟᱦᱟᱨ᱾ ᱟᱪᱪᱷᱟ, ᱟᱹᱰᱤ ᱟᱹᱰᱤ ᱥᱟᱨᱦᱟᱣ ᱵᱮᱥ ᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱨᱟᱢ ᱢᱟᱨᱰᱤ ᱫᱟᱫᱟ, ᱦᱚᱯᱚᱱ ᱵᱤᱴᱤ ᱫᱚ ᱚᱠᱟᱭᱮᱱᱟ? ᱞᱚᱵᱷ ᱯᱷᱨᱚᱢ ᱫᱷᱤᱨᱚᱲ ᱵᱟᱞᱤᱜᱟᱲᱤ, ᱳᱭᱮᱥᱴ ᱵᱮᱝᱜᱚᱞ᱾ ᱟᱪᱪᱷᱟ, ᱟᱪᱪᱷᱟ᱾ ᱢᱮᱱᱟᱭ ᱜᱮᱭᱟ ᱦᱚᱯᱚᱱ ᱵᱤᱴᱤ ᱫᱚ, ᱢᱮᱱᱟᱭ ᱜᱮᱭᱟ? ᱦᱳᱭ, ᱦᱳᱭ, ᱪᱟᱞᱟᱣ ᱟᱠᱟᱱᱟᱭ ᱫᱟᱬᱟᱱ ᱥᱮᱫ᱾ ᱠᱟᱨᱤᱭᱟ ᱢᱟᱨᱰᱤ ᱚᱯᱷᱤᱥᱤᱭᱟᱞ, ᱫᱟᱫᱟ ᱟᱨ ᱦᱤᱞᱤ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱫᱤᱠᱩ ᱢᱩᱨᱢᱩ ᱚᱯᱷᱤᱥᱤᱭᱟᱞ, ᱦᱮᱞᱳ ᱵᱟᱦᱟᱫᱩᱨ ᱫᱟ, ᱦᱮᱞᱳ᱾ ᱦᱮᱞᱳ᱾ ᱦᱮᱸ᱾ ᱟᱪᱪᱷᱟ, ᱠᱟᱨᱤᱭᱟ ᱢᱟᱨᱰᱤ ᱪᱟᱵᱟᱭᱮᱱᱟ, ᱫᱤᱠᱩ ᱢᱩᱨᱢᱩ ᱪᱟᱵᱟᱭᱮᱱᱟ, ᱟᱨ ᱵᱤᱵᱤ ᱵᱚᱭᱮᱡᱽ ᱰᱤᱡᱮ, ᱯᱷᱩᱞ ᱥᱟᱯᱳᱨᱴ ᱫᱟᱫᱟ ᱟᱨ ᱦᱤᱞᱤ, ᱵᱤᱴᱤ ᱠᱚ ᱥᱟᱱᱟᱢ ᱥᱩᱠ ᱨᱮ ᱛᱟᱦᱮᱱ ᱛᱟᱵᱚᱱᱟ᱾ ᱦᱚᱸ, ᱥᱩᱠ ᱨᱮ, ᱱᱤᱛ ᱫᱚ ᱦᱟᱸᱜ ᱥᱩᱠ ᱨᱮ ᱢᱮᱱᱟᱜ ᱞᱮᱭᱟ᱾ ᱦᱳᱭ᱾ ᱟᱹᱰᱤ ᱟᱹᱰᱤ ᱥᱟᱨᱦᱟᱣ᱾ ᱩᱛᱛᱚᱢ ᱢᱩᱨᱢᱩ, ᱡᱚᱦᱟᱨ ᱜᱮ ᱵᱟᱹᱵᱩ, ᱵᱟᱹᱵᱩ, ᱡᱚᱦᱟᱨ ᱜᱮ᱾ ᱡᱚᱦᱟᱨ ᱜᱮ᱾ ᱟᱪᱪᱷᱟ, ᱫᱷᱚᱨᱢᱮᱱ, ᱥᱟᱹᱜᱩᱱ ᱥᱮᱛᱟᱜ, ᱡᱚᱦᱟᱨ ᱜᱮ᱾ ᱡᱚᱦᱟᱨ ᱜᱮ᱾ ᱥᱟᱹᱜᱩᱱ ᱥᱮᱛᱟᱜ᱾ ᱨᱳᱦᱤᱛ ᱴᱩᱰᱩ ᱚᱯᱷᱤᱥᱤᱭᱟᱞ, ᱦᱟᱭ, ᱵᱤᱴᱤ ᱫᱚ ᱟᱹᱰᱤ ᱪᱚᱨᱚᱠᱮ ᱧᱮᱞᱚᱜ ᱠᱟᱱᱟᱭ᱾ ᱦᱤᱞᱤ ᱟᱨ ᱵᱤᱴᱤ ᱫᱚ ᱟᱹᱰᱤ ᱪᱚᱨᱚᱠᱮ ᱧᱮᱞᱚᱜ᱾ ᱵᱤᱴᱤ ᱢᱟ ᱵᱟᱹᱱᱩᱜᱼᱟ ᱱᱤᱛᱚᱜ, ᱟᱫᱚ ᱦᱟᱱᱟ ᱢᱟᱲᱟᱝ ᱵᱷᱤᱰᱤᱭᱳ ᱠᱚᱨᱮ ᱯᱮ ᱧᱮᱞ ᱠᱟᱫᱮᱭᱟ ᱥᱮ? ᱟᱪᱪᱷᱟ, ᱟᱪᱪᱷᱟ᱾ ᱟᱪᱪᱷᱟ, ᱥᱩᱡᱤᱛ, ᱯᱚᱫᱢᱤᱱᱤ ᱵᱞᱚᱜ 8, ᱦᱟᱭ ᱫᱟᱫᱟ ᱟᱨ ᱦᱤᱞᱤ, ᱡᱚᱦᱟᱨ ᱜᱮ ᱠᱮᱣᱡᱷᱚᱨ ᱠᱷᱚᱡ᱾ ᱟᱹᱰᱤ ᱟᱹᱰᱤ ᱥᱟᱨᱦᱟᱣ᱾ MD official, ᱡᱚᱦᱟᱨ ᱜᱮ ᱫᱟᱫᱟ ᱦᱤᱞᱤ᱾ ᱡᱚᱦᱟᱨ ᱜᱮ᱾ ᱡᱚᱦᱟᱨ ᱜᱮ᱾ ᱟᱨ ᱥᱳᱱᱟᱞᱤ, ᱥᱟᱹᱜᱩᱱ ᱥᱮᱛᱟᱜ ᱫᱟᱫᱟ ᱟᱨ ᱦᱤᱞᱤ᱾ ᱥᱟᱹᱜᱩᱱ ᱥᱮᱛᱟᱜ, ᱡᱚᱦᱟᱨ ᱜᱮ᱾ ᱠᱟᱱᱦᱩᱨᱟᱢ ᱵᱞᱚᱜ ᱥᱟᱯᱳᱨᱴᱤᱝ ᱚᱵᱮᱱ᱾ ᱟᱹᱰᱤ ᱟᱹᱰᱤ ᱥᱟᱨᱦᱟᱣ᱾ ᱵᱟᱸᱠᱟ ᱵᱩᱨᱩ ᱚᱯᱷᱤᱥᱤᱭᱟᱞ, ᱫᱟᱜ ᱵᱟᱭ ᱧᱩᱨ ᱠᱟᱜ ᱠᱷᱟᱱ ᱫᱚ ᱪᱟᱥᱵᱟᱥ ᱠᱚᱫᱚ ᱚᱠᱟ ᱞᱮᱠᱟ ᱦᱩᱭᱩᱜᱼᱟ ᱥᱮ ᱵᱟᱝ, ᱱᱮᱥ ᱫᱚ ᱚᱠᱟ ᱞᱮᱠᱟ? ᱢᱟᱨᱰᱤ ᱵᱟᱠᱷᱩᱞ ᱚᱯᱷᱤᱥᱤᱭᱟᱞ, ᱵᱮᱥ ᱫᱟᱫᱟ, ᱵᱤᱴᱤ ᱫᱚ ᱫᱟᱬᱟᱱᱮ ᱪᱟᱞᱟᱜ᱾ ᱵᱟᱸᱠᱟ ᱵᱩᱨᱩ ᱚᱯᱷᱤᱥᱤᱭᱟᱞ, ᱟᱪᱪᱷᱟ, ᱫᱟᱭᱟ ᱜᱮ ᱟᱹᱰᱤ ᱪᱟᱥ ᱠᱟᱛᱷᱟ ᱵᱤᱱ ᱞᱟᱹᱭ ᱠᱮᱫ, ᱟᱹᱰᱤ ᱫᱩᱠ, ᱢᱮᱫ ᱠᱷᱚᱡ ᱢᱮᱫ ᱫᱟᱜ ᱡᱚᱨᱚᱜ ᱠᱟᱱᱟ, ᱢᱩ ᱠᱷᱚᱡ ᱥᱩᱞᱩᱡ ᱡᱚᱨᱚᱜ ᱠᱟᱱᱟ, ᱢᱚᱪᱟ ᱠᱷᱚᱡ ᱩᱞᱤ ᱫᱟᱜ ᱡᱚᱨᱚᱜ ᱠᱟᱱᱟ᱾ ᱢᱟᱱᱮ ᱠᱟᱛᱷᱟ ᱫᱚ ᱦᱩᱭᱩᱜ ᱠᱟᱱᱟ ᱥᱟᱹᱨᱤᱜᱮ ᱱᱚᱣᱟ ᱪᱟᱥ ᱠᱟᱛᱷᱟ ᱩᱭᱦᱟᱹᱨ ᱞᱮᱠᱷᱟᱱ ᱦᱟᱦᱟᱲᱟ ᱜᱮ ᱵᱩᱡᱷᱟᱹᱜ ᱠᱟᱱᱟ, ᱵᱚᱦᱚᱜ ᱞᱚᱞᱚᱜ ᱠᱟᱱᱟ, ᱦᱚᱲᱢᱚ ᱨᱮᱭᱟᱲᱚᱜ ᱠᱟᱱᱟ᱾ ᱢᱟᱱᱮ ᱪᱮᱫ ᱞᱤᱧ ᱞᱟᱹᱭᱟ, ᱫᱩᱠ ᱪᱮᱛᱟᱱ ᱫᱩᱠ᱾ ᱪᱟᱥ ᱜᱮ ᱵᱟᱹᱱᱩᱜᱼᱟ, ᱪᱟᱥ ᱵᱟᱹᱱᱩᱜᱼᱟ, ᱪᱮᱫ ᱵᱚᱱ ᱪᱤᱠᱟᱹᱭᱟ? ᱚᱱᱟ ᱜᱮᱛᱚ ᱥᱮᱨᱢᱟ ᱫᱟᱜ ᱮ ᱡᱟᱹᱲᱤ ᱞᱮᱠᱷᱟᱱ ᱫᱟᱜ ᱫᱤᱱ ᱪᱟᱥ ᱦᱩᱭᱩᱜᱼᱟ᱾ ᱫᱟᱜ ᱫᱤᱱ ᱢᱟ ᱚᱱᱟ ᱵᱳᱨᱤᱝ ᱫᱟᱜ ᱛᱮᱢᱟ ᱵᱟᱭ ᱦᱩᱭᱩᱜᱼᱟ᱾ ᱡᱮ ᱥᱤᱛᱩᱝ ᱫᱤᱱ ᱫᱚ ᱵᱳᱨᱤᱝ ᱫᱟᱜ ᱛᱮ ᱯᱩᱭᱥᱟᱹ ᱠᱚ ᱮᱢ ᱠᱟᱛᱮ ᱠᱚ ᱤᱭᱟᱹᱭᱟ, ᱵᱟᱠᱷᱟᱡ ᱫᱚ ᱜᱟᱰᱟ ᱠᱚ ᱮᱥᱮᱫ ᱠᱟᱛᱮ ᱚᱸᱰᱮ ᱢᱮᱥᱤᱱ ᱠᱚ ᱞᱟᱜᱟᱣ ᱠᱟᱛᱮ ᱫᱟᱜ ᱠᱚᱠᱚ ᱤᱭᱟᱹᱭᱟ᱾ ᱢᱮᱱᱠᱷᱟᱱ ᱥᱮᱨᱢᱟ ᱫᱟᱜ ᱛᱟᱦᱮᱸ ᱛᱩᱞᱩᱡ ᱢᱟᱜᱽᱲᱟ ᱯᱷᱤᱨᱤ ᱫᱟᱜ ᱡᱩᱫᱤ ᱵᱟᱭ ᱫᱟᱜ ᱟᱵᱚᱱᱟᱭ, ᱟᱞᱮ ᱢᱟᱞᱮ ᱵᱚᱸᱜᱟ ᱦᱩᱭ ᱠᱮᱜᱼᱟ, ᱵᱚᱸᱜᱟ ᱠᱚᱠᱚ ᱟᱸᱡᱚᱢᱮᱜᱼᱟ ᱥᱮ ᱵᱟᱝᱟ ᱥᱮ ᱠᱚ ᱪᱤᱠᱟᱹᱜ ᱠᱟᱱᱟ, ᱟᱞᱮ ᱡᱟᱦᱮᱨ ᱨᱮᱞᱮ ᱵᱚᱸᱜᱟ ᱦᱩᱭ ᱠᱮᱜᱼᱟ, ᱢᱮᱱᱠᱷᱟᱱ ᱪᱮᱫ ᱦᱚᱸ ᱨᱮᱥᱯᱚᱱᱥ ᱜᱮ ᱵᱟᱹᱱᱩᱜᱼᱟ᱾ ᱵᱚᱸᱜᱟ ᱠᱚᱦᱚᱸ ᱪᱮᱫ ᱦᱚᱸ ᱨᱮᱥᱯᱚᱱᱥ ᱜᱮ ᱵᱟᱠᱚ ᱮᱢᱟ᱾ ᱵᱟᱠᱷᱟᱡ ᱫᱟᱜᱽ ᱯᱮ ᱠᱟᱹᱴᱤᱡ, ᱪᱟᱥ ᱦᱚᱪᱚ ᱟᱞᱮ ᱯᱮ᱾ ᱩᱱᱟᱹᱜ ᱞᱮ ᱱᱮᱦᱚᱨ ᱟᱯᱮ ᱡᱟᱦᱟᱸᱭᱮᱱ ᱜᱮᱯᱮ, ᱢᱟ ᱟᱯᱮ ᱢᱟᱹᱱᱢᱤ ᱜᱚᱡ ᱪᱟᱵᱟᱜ, ᱪᱮᱫ ᱦᱚᱸ ᱟᱵᱚ ᱵᱟᱵᱚᱱ᱾ ᱱᱮᱛᱟᱨ ᱵᱚᱸᱜᱟ ᱦᱚᱸᱠᱚ ᱨᱟᱹᱜᱤᱜ ᱠᱟᱱᱟ, ᱟᱵᱚ ᱢᱟᱹᱱᱢᱤ ᱦᱚᱸᱵᱚᱱ ᱱᱮᱛᱟᱨ ᱢᱟᱵᱚᱱ ᱵᱩᱞ ᱵᱩᱛᱲᱟᱹᱝ ᱪᱟᱵᱟᱜ ᱠᱟᱱᱟ, ᱢᱟᱱᱮ ᱵᱚᱸᱜᱟ ᱠᱚᱦᱚᱸ ᱵᱟᱵᱚᱱ ᱥᱮᱵᱟᱭᱮᱫ ᱠᱚᱣᱟ ᱴᱷᱤᱠ ᱥᱟᱺᱦᱤᱡ, ᱵᱚᱸᱜᱟ ᱠᱚ ᱨᱟᱹᱜᱤᱜ ᱠᱟᱱᱟ, ᱚᱱᱟ ᱠᱷᱟᱹᱛᱤᱨ ᱵᱟᱠᱚ ᱫᱟᱜᱮᱜᱼᱟ᱾ ᱟᱨ ᱪᱚᱴ ᱪᱟᱸᱫᱚ ᱠᱚᱠᱚ ᱨᱟᱹᱜᱤᱜ ᱠᱟᱱᱟ, ᱟᱵᱚ ᱞᱟᱥᱴ ᱨᱮᱵᱚᱱ ᱦᱚᱭᱨᱟᱱ ᱪᱟᱵᱟᱜ ᱠᱟᱱᱟ, ᱚᱱᱮ ᱚᱱᱟᱜᱮ ᱠᱟᱛᱷᱟ᱾ ᱦᱳᱭ᱾ ᱫᱤᱠᱩ ᱢᱩᱨᱢᱩ ᱚᱯᱷᱤᱥᱟᱨ, ᱫᱟᱫᱟ ᱟᱨ ᱦᱤᱞᱤ ᱪᱮᱫ ᱞᱮᱠᱟ ᱢᱮᱱᱟᱜ ᱵᱤᱱᱟ ᱟᱨ ᱵᱤᱴᱤ ᱫᱚ ᱚᱠᱟᱭᱮᱱᱟ? ᱵᱤᱴᱤ ᱫᱚ ᱫᱟᱫᱟ, ᱟᱹᱞᱤᱧ ᱫᱚ ᱵᱮᱥ ᱜᱮ ᱢᱮᱱᱟᱜ ᱞᱤᱧᱟ, ᱱᱚᱰᱮ ᱞᱤᱧ ᱫᱩᱲᱩᱵ ᱟᱠᱟᱱᱟ᱾ ᱟᱥᱤᱠ ᱦᱟᱸᱥᱫᱟ, ᱟᱜᱟᱢ ᱰᱟᱦᱟᱨ, ᱫᱟᱫᱟ ᱪᱮᱱᱮᱞ ᱜᱨᱳᱭᱤᱝ ᱞᱟᱹᱜᱤᱫ, ᱪᱮᱱᱮᱞ ᱜᱨᱳᱭᱤᱝ ᱞᱟᱹᱜᱤᱫ ᱪᱮᱫ ᱦᱟᱸᱜ ᱱᱚᱰᱮ ᱪᱮᱱᱮᱞ ᱜᱨᱳᱭᱤᱝ ᱞᱟᱹᱜᱤᱫ ᱦᱟᱸᱜ ᱵᱤᱱ ᱞᱟᱹᱭ ᱥᱚᱫᱚᱨ ᱠᱮᱜᱼᱟ, ᱵᱟᱹᱞᱤᱧ ᱵᱩᱡᱷᱟᱹᱣ ᱞᱮᱜᱼᱟ᱾ ᱪᱮᱱᱮᱞ ᱜᱨᱳᱭᱤᱝ, ᱟᱹᱞᱤᱧ ᱜᱮ ᱦᱟᱸᱜ ᱞᱤᱧ ᱩᱭᱦᱟᱹᱨᱚᱜ ᱠᱟᱱᱟ ᱚᱱᱟ ᱪᱮᱫ ᱦᱟᱸᱜ ᱵᱤᱱ ᱞᱟᱹᱭᱮᱜᱼᱟ, ᱯᱟᱞᱮ ᱪᱮᱱᱮᱞ ᱜᱨᱳ ᱵᱟᱠᱷᱨᱟ ᱚᱠᱟ ᱞᱮᱠᱟ ᱟᱹᱵᱤᱱ ᱯᱟᱞᱮ ᱪᱮᱫ ᱠᱚ ᱞᱟᱹᱭ ᱥᱚᱫᱚᱨ ᱵᱤᱱ, ᱚᱱᱟ ᱵᱤᱱ ᱠᱩᱠᱞᱤ ᱠᱟᱱᱟ, ᱥᱮ ᱟᱹᱵᱤᱱᱟᱜ ᱪᱮᱱᱮᱞ ᱜᱨᱳ ᱵᱟᱠᱷᱨᱟ ᱪᱮᱫ ᱪᱤᱠᱟᱹ ᱦᱩᱭᱩᱜᱼᱟ, ᱥᱮ ᱟᱹᱞᱤᱧᱟᱜ ᱪᱮᱱᱮᱞ ᱜᱨᱳ ᱵᱟᱠᱷᱨᱟ ᱪᱮᱫ ᱪᱤᱠᱟᱹ ᱦᱩᱭᱩᱜᱼᱟ? ᱛᱚ ᱡᱟᱦᱟᱸ ᱜᱚᱫ ᱟᱠᱟᱱ ᱜᱮᱭᱟ, ᱠᱚᱢᱯᱞᱤᱴᱞᱤ ᱯᱚᱭᱮᱱᱴ ᱫᱚ ᱦᱩᱭᱩᱜ ᱠᱟᱱᱟ ᱪᱮᱱᱮᱞ ᱪᱤᱠᱟᱹ ᱛᱮᱵᱚᱱ ᱜᱨᱳᱭᱟ, ᱥᱮ ᱵᱟᱝ? ᱪᱮᱱᱮᱞ ᱜᱨᱳ ᱢᱟ ᱜᱨᱳᱜ ᱠᱟᱱᱟ, ᱢᱤᱢᱤᱫ ᱫᱷᱟᱣ ᱟᱨᱦᱚᱸ ᱰᱟᱣᱩᱱᱚᱜ ᱠᱟᱱᱟ᱾ ᱟᱹᱞᱤᱧᱟᱜ ᱪᱮᱱᱮᱞ ᱦᱚᱸ ᱜᱨᱳᱜ ᱠᱟᱱᱟ, ᱟᱨᱦᱚᱸ ᱰᱟᱣᱩᱱᱚᱜ ᱠᱟᱱᱟ᱾ ᱚᱱᱟ ᱨᱮᱱᱟᱜ ᱥᱚᱞᱩᱥᱚᱱ ᱯᱨᱚᱯᱚᱨ ᱵᱟᱹᱞᱤᱧ ᱴᱷᱤᱠᱟᱹ ᱠᱟᱜᱼᱟ, ᱢᱮᱱᱠᱷᱟᱱ ᱦᱟᱸᱜ ᱟᱹᱞᱤᱧᱟᱜ ᱟᱯᱚᱭᱮᱱᱴᱢᱮᱱᱴ ᱢᱮᱱᱟᱜᱼᱟ ᱤᱭᱩᱴᱩᱵᱽ ᱯᱟᱨᱴᱱᱟᱨ ᱢᱮᱱᱮᱡᱟᱨ ᱥᱟᱞᱟᱜ᱾ ᱢᱟᱲᱟᱝ ᱢᱟ ᱯᱷᱚᱨᱮᱱᱚᱨ ᱨᱮ ᱛᱟᱦᱮᱸ ᱠᱟᱱᱟᱭ, ᱢᱤᱫᱴᱟᱝ ᱠᱩᱲᱤ ᱛᱟᱦᱮᱸ ᱠᱟᱱᱟᱭ, ᱢᱤᱫᱴᱟᱝ ᱢᱮᱰᱟᱢ, ᱩᱱᱤ ᱫᱚ ᱦᱟᱸᱜ ᱰᱟᱭᱨᱮᱠᱴ ᱟᱢᱮᱨᱤᱠᱟ ᱨᱤᱱᱤᱡ ᱜᱮ, ᱠᱟᱞᱤᱯᱷᱳᱨᱱᱤᱭᱟ ᱴᱟᱣᱩᱱ ᱨᱮ ᱚᱸᱰᱮᱱᱤᱡ ᱜᱮ ᱛᱟᱦᱮᱸ ᱠᱟᱱᱟᱭ᱾ ᱩᱱᱤ ᱥᱟᱞᱟᱜ ᱵᱟᱨ ᱫᱷᱟᱣ ᱢᱤᱴᱤᱝ ᱦᱩᱭ ᱞᱮᱱᱟ᱾ ᱢᱤᱴᱤᱝ ᱨᱮᱞᱤᱧ ᱨᱚᱯᱚᱲ ᱞᱮᱱᱟ ᱵᱷᱟᱹᱜᱤ ᱵᱷᱟᱹᱜᱤ ᱠᱟᱛᱷᱟ ᱠᱚᱜᱮ, ᱢᱮᱱᱠᱷᱟᱱ ᱚᱱᱟ ᱨᱮ ᱪᱮᱫ ᱦᱚᱸ ᱤᱯᱷᱮᱠᱴ ᱚᱱᱠᱟ ᱵᱟᱹᱧ ᱵᱩᱡᱷᱟᱹᱣ᱾ ᱨᱤᱥᱮᱱᱴᱞᱤ ᱦᱟᱸᱜ 7 ᱫᱤᱱ ᱦᱩᱭᱱᱟ, ᱟᱨ ᱢᱤᱫ ᱦᱚᱲ ᱤᱧᱟᱹᱜ ᱪᱮᱱᱮᱞ ᱵᱟᱠᱷᱨᱟ ᱯᱟᱨᱴᱱᱟᱨ, ᱩᱱᱤ ᱫᱚ ᱫᱤᱞᱞᱤ ᱨᱤᱱᱤᱡ ᱠᱟᱱᱟᱭ᱾ ᱱᱩᱭ ᱥᱟᱞᱟᱜ ᱫᱚ ᱵᱷᱟᱹᱜᱤ ᱞᱤᱧ ᱰᱤᱥᱠᱟᱥᱟ, ᱱᱩᱭ ᱫᱚ ᱦᱟᱸᱜ ᱦᱤᱱᱫᱤ ᱛᱮᱞᱤᱧ ᱰᱤᱥᱠᱟᱥᱟ᱾ ᱟᱨ ᱦᱟᱹᱱᱤ ᱢᱮᱰᱟᱢ ᱫᱚ ᱤᱝᱞᱤᱥ ᱛᱮ ᱨᱚᱯᱚᱲ ᱦᱩᱭᱩᱜ ᱠᱟᱱ ᱛᱟᱦᱮᱸᱜᱼᱟ᱾ ᱟᱫᱚ ᱡᱷᱚᱛᱚ ᱠᱟᱛᱷᱟ ᱵᱟᱹᱞᱤᱧ ᱵᱩᱡᱷᱟᱹᱣᱮᱫ ᱛᱟᱦᱮᱸᱫ, ᱚᱠᱟ ᱠᱚᱛᱮ ᱞᱤᱧ ᱵᱩᱡᱷᱟᱹᱣᱮᱫ ᱛᱟᱦᱮᱸᱜᱼᱟ᱾ ᱛᱚ ᱱᱩᱭ ᱦᱟᱸᱜ ᱞᱤᱧ ᱠᱩᱞᱤ ᱧᱚᱜᱮᱭᱟ ᱟᱨ ᱠᱟᱹᱡ ᱵᱟᱹᱲᱛᱤ ᱧᱚᱜ ᱠᱟᱛᱷᱟ ᱪᱮᱫ ᱠᱚ ᱦᱟᱸᱜ ᱮ ᱞᱟᱹᱭᱟ, ᱤᱱᱟᱹ ᱛᱟᱭᱚᱢ ᱵᱷᱤᱰᱤᱭᱳ ᱵᱚᱱ ᱵᱮᱱᱟᱣᱟ, ᱪᱮᱫ ᱠᱚ ᱦᱟᱸᱜ ᱱᱚᱞᱮᱡᱽ ᱞᱤᱧ ᱧᱟᱢ ᱠᱮᱜᱼᱟ᱾ ᱦᱳᱭ, ᱦᱳᱭ᱾ ᱩᱛᱛᱚᱢ ᱢᱩᱨᱢᱩ, ᱪᱮᱫ ᱞᱮᱠᱟ ᱢᱮᱱᱟᱜ ᱵᱤᱱᱟ? ᱱᱟᱯᱟᱭ ᱜᱮ᱾ ᱠᱟᱹᱱᱦᱩᱨᱟᱢ ᱵᱞᱚᱜᱥ, ᱡᱚᱦᱟᱨ ᱜᱮ ᱫᱟᱫᱟ᱾ ᱡᱚᱦᱟᱨ ᱜᱮ᱾ ᱞᱮᱵᱟ ᱢᱩᱨᱢᱩ ᱚᱯᱷᱤᱥᱤᱭᱟᱞ, ᱫᱟᱫᱟ ᱟᱯᱮ ᱥᱮᱫ ᱫᱟᱜ ᱠᱮᱜᱼᱟᱭ ᱪᱮ ᱵᱟᱝ? ᱟᱹᱰᱤ ᱫᱩᱠ, ᱫᱟᱜ ᱠᱟᱛᱷᱟ ᱢᱟ ᱟᱹᱰᱤ ᱫᱩᱠ ᱜᱮ᱾ ᱟᱪᱪᱷᱟ, ᱢᱟᱨᱰᱤ ᱵᱟᱹᱵᱩ ᱯᱨᱚᱰᱟᱠᱥᱚᱱ, ᱫᱟᱫᱟ ᱟᱨ ᱦᱤᱞᱤ ᱟᱹᱵᱤᱱᱟᱜ ᱠᱚᱢᱮᱰᱤ ᱟᱹᱰᱤ ᱱᱟᱯᱟᱭ ᱜᱮ, ᱟᱹᱰᱤ ᱟᱹᱰᱤ ᱥᱟᱨᱦᱟᱣ᱾ ᱢᱩᱨᱢᱩ ᱚᱯᱷᱤᱥᱤᱭᱟᱞ ᱯᱨᱚᱰᱟᱠᱥᱚᱱ, ᱫᱟᱫᱟ ᱦᱤᱞᱤ ᱡᱚᱦᱟᱨ ᱜᱮ᱾ ᱟᱹᱞᱤᱧ ᱯᱟᱦᱴᱟ ᱠᱷᱚᱱ ᱢᱤᱫᱴᱟᱝ ᱠᱚᱥᱪᱮᱱ, ᱤᱭᱩᱴᱤᱭᱩᱵ ᱨᱮ ᱢᱚᱱᱛᱷᱞᱤ ᱤᱱᱠᱚᱢ ᱛᱤᱱᱟᱹᱜ, ᱯᱩᱨᱟᱹ ᱯᱨᱚᱯᱚᱨᱞᱤ ᱞᱟᱹᱭ ᱵᱤᱱ᱾ ᱯᱩᱨᱟᱹ ᱯᱨᱚᱯᱚᱨ ᱢᱟᱞᱤᱧ ᱟᱸᱡᱚᱢ ᱵᱟᱲᱟ ᱠᱟᱜ ᱠᱚᱣᱟ, ᱢᱟᱨᱟᱝ ᱢᱟᱨᱟᱝ ᱤᱭᱩᱴᱩᱵᱟᱨ ᱵᱟᱠᱚ ᱞᱟᱹᱭᱟ, ᱯᱨᱚᱯᱚᱨ ᱫᱚ ᱵᱟᱠᱚ ᱞᱟᱹᱭᱟ᱾ ᱪᱮᱫ ᱛᱚ ᱮᱴᱠᱮᱴᱚᱬᱮ ᱦᱩᱭᱩᱜᱼᱟ ᱥᱮ ᱪᱮᱫ, ᱚᱱᱟ ᱠᱟᱛᱷᱟ ᱢᱟ ᱵᱟᱹᱞᱤᱧ ᱵᱟᱲᱟᱭᱟ᱾ ᱟᱫᱚ ᱵᱚᱛᱚᱨ ᱵᱩᱡᱷᱟᱹᱜ ᱜᱮᱭᱟ ᱯᱟᱞᱮ, ᱞᱟᱹᱭ ᱞᱮᱠᱷᱟᱱ ᱪᱮᱫ ᱠᱚ ᱮᱴᱠᱮᱴᱚᱬᱮ ᱦᱩᱭᱩᱜᱼᱟ, ᱵᱚᱛᱚᱨ ᱫᱷᱟᱨᱟ ᱵᱩᱡᱷᱟᱹᱜᱼᱟ᱾ ᱚᱱᱠᱟ ᱫᱚ ᱚᱠᱚᱭ ᱦᱚᱸ ᱵᱟᱠᱚ ᱞᱟᱹᱭ ᱜᱮᱭᱟ᱾ ᱵᱟᱠᱚ ᱞᱟᱹᱭᱟ, ᱢᱮᱱᱠᱷᱟᱱ ᱟᱯᱮ ᱯᱮ ᱴᱷᱤᱠᱟᱹ ᱫᱟᱲᱮᱭᱟᱜᱼᱟ, ᱟᱹᱞᱤᱧ ᱡᱟᱦᱟᱸ ᱞᱮᱠᱟᱞᱤᱧ ᱞᱟᱹᱭᱟ, ᱯᱨᱚᱯᱚᱨ ᱢᱚᱱᱛᱷᱞᱤ ᱤᱱᱠᱚᱢ ᱯᱮ ᱴᱷᱤᱠᱟᱹ ᱫᱟᱲᱮᱭᱟᱜᱼᱟ᱾ ᱟᱹᱞᱤᱧᱟᱜ ᱜᱟᱹᱰᱤ ᱚᱠᱟ ᱤᱱᱥᱴᱚᱞᱢᱮᱱᱴ ᱦᱩᱭᱩᱜ ᱠᱟᱱᱟ, ᱚᱱᱟ ᱦᱩᱭᱩᱜ ᱠᱟᱱᱟ 8,500 ᱴᱟᱠᱟ᱾ ᱛᱚ ᱚᱱᱟᱞᱤᱧ ᱢᱮᱱᱥᱚᱱᱮᱜᱼᱟ, ᱚᱱᱟ ᱥᱟᱞᱟᱜ ᱯᱷᱮᱢᱤᱞᱤ ᱞᱤᱧ ᱡᱚᱲᱟᱜ ᱠᱟᱱᱟ᱾ ᱦᱳᱭ᱾ ᱯᱷᱮᱢᱤᱞᱤ ᱞᱤᱧ ᱡᱚᱲᱟᱜ ᱠᱟᱱᱟ ᱟᱨ ᱚᱱᱟᱞᱤᱧ ᱢᱮᱱᱥᱚᱱᱮᱜᱼᱟ᱾ ᱡᱟᱹᱦᱩ ᱱᱮᱜᱼᱮ ᱱᱤᱝᱠᱟᱹ ᱜᱮ ᱯᱮᱢᱮᱱᱴ ᱫᱚ ᱦᱤᱡᱩᱜ ᱠᱟᱱᱟ, ᱟᱹᱰᱤ ᱵᱟᱹᱲᱛᱤ ᱫᱚ᱾ ᱯᱩᱭᱞᱩ ᱫᱚ ᱵᱟᱹᱲᱛᱤ ᱧᱚᱜ ᱦᱤᱡᱩᱜ ᱠᱟᱱ ᱛᱟᱦᱮᱸᱫ ᱜᱟᱹᱰᱤ ᱠᱚ ᱡᱚᱠᱷᱚᱱ ᱞᱤᱧ ᱠᱤᱨᱤᱧ ᱞᱮᱜᱼᱟ, ᱢᱮᱱᱠᱷᱟᱱ ᱱᱚᱜᱼᱚᱭ ᱡᱮ ᱰᱟᱣᱩᱱ ᱯᱚᱨᱮ ᱫᱚ ᱠᱚᱢ ᱟᱠᱟᱱᱟ᱾ ᱦᱳᱭ᱾ ᱢᱮᱱᱠᱷᱟᱱ ᱤᱱᱥᱴᱚᱞᱢᱮᱱᱴ ᱛᱮᱫ ᱞᱤᱧ ᱮᱢ ᱫᱟᱲᱮᱭᱟᱜ ᱠᱟᱱᱟ ᱟᱨ ᱟᱹᱞᱤᱧ ᱯᱷᱮᱢᱤᱞᱤ ᱪᱚᱲᱟᱜ ᱠᱟᱱᱟ, ᱮᱱᱮ ᱤᱱᱟᱹᱜ ᱜᱮ ᱦᱟᱸᱜ ᱱᱤᱛ ᱫᱚ ᱪᱟᱹᱞᱩ ᱟᱠᱟᱱᱟ ᱱᱤᱱᱟᱹᱜ᱾ ᱟᱪᱪᱷᱟ, ᱚᱠᱟᱨᱮ ᱛᱟᱦᱮᱸ ᱠᱟᱱ ᱛᱮ? ᱢᱩᱨᱢᱩ, ᱟᱪᱪᱷᱟ, ᱦᱚᱸ, ᱪᱟᱵᱟᱭᱮᱱᱟ᱾ ᱢᱤᱞᱚᱱ ᱢᱟᱨᱰᱤ, ᱥᱟᱹᱜᱩᱱ ᱥᱮᱛᱟᱜ ᱫᱟᱫᱟ, ᱟᱹᱰᱤ ᱟᱹᱰᱤ ᱥᱟᱨᱦᱟᱣ᱾ ᱥᱳᱢᱮᱱ ᱢᱩᱨᱢᱩ, ᱟᱹᱰᱤ ᱟᱹᱰᱤ ᱥᱟᱨᱦᱟᱣ᱾ ᱵᱮᱥ ᱫᱟᱫᱟ, ᱟᱞᱮ ᱨᱟᱭᱯᱩᱨ ᱥᱳᱱᱟᱜᱟᱲᱟ ᱯᱨᱳᱜᱨᱟᱢ ᱦᱮᱡ ᱞᱮᱱᱟ, ᱢᱮᱱᱠᱷᱟᱱ ᱱᱟᱯᱟᱭ ᱵᱟᱝ ᱦᱩᱭ ᱞᱮᱱᱟ, ᱧᱟᱯᱟᱢ ᱵᱟᱭ ᱦᱩᱭ ᱞᱮᱱᱟ᱾ ᱥᱳᱱᱟᱜᱟᱲᱟ ᱯᱨᱳᱜᱨᱟᱢ᱾ ᱟᱪᱪᱷᱟ, ᱟᱪᱪᱷᱟ᱾ ᱨᱟᱭᱯᱩᱨ ᱥᱳᱱᱟᱜᱟᱲᱟ ᱯᱨᱳᱜᱨᱟᱢ, ᱟᱹᱰᱤ ᱥᱟᱺᱜᱤᱧ, ᱢᱚᱝᱜᱚᱞ ᱦᱟᱸᱥᱫᱟ ᱛᱮᱞᱮ ᱞᱮ ᱪᱟᱞᱟᱣ ᱞᱮᱱ ᱫᱚ, ᱵᱷᱚᱸᱡᱽ ᱠᱷᱚᱱ ᱢᱚᱝᱜᱚᱞ᱾ ᱦᱳᱭ, ᱚᱸᱰᱮ ᱢᱟᱞᱮ ᱪᱟᱞᱟᱣ ᱞᱮᱱᱟ ᱟᱨ ᱧᱟᱯᱟᱢ ᱵᱟᱭ ᱦᱩᱭ ᱞᱮᱱᱟ, ᱯᱨᱳᱜᱨᱟᱢ ᱠᱚ ᱢᱟᱞᱮ ᱠᱚᱨᱟᱣ ᱠᱮᱜᱼᱟ᱾ ᱟᱪᱪᱷᱟ᱾ ᱠᱟᱨᱮ ᱢᱟᱨᱰᱤ ᱚᱯᱷᱤᱥᱤᱭᱟᱞ, ᱫᱟᱫᱟ ᱠᱚᱢᱮᱰᱤ ᱢᱮᱥᱟ ᱟᱹᱵᱤᱱ ᱥᱮ ᱵᱟᱝᱜᱮ? ᱴᱷᱟᱹᱠᱩᱨ ᱢᱩᱸᱰᱟ᱾ ᱢᱮᱥᱟ ᱟᱹᱵᱤᱱ ᱥᱮ ᱵᱟᱝᱟ ᱟᱞᱚᱵᱤᱱ ᱞᱟᱹᱭᱟ, ᱰᱟᱭᱨᱮᱠᱴ ᱦᱮᱡ ᱩᱛᱟᱹᱨᱚᱜ ᱵᱤᱱ, ᱠᱚᱱᱴᱟᱠᱴ ᱞᱤᱧ, ᱰᱟᱭᱨᱮᱠᱴ ᱚᱲᱟᱜ ᱦᱮᱡ ᱩᱛᱟᱹᱨᱚᱜ ᱵᱤᱱ᱾ ᱟᱝᱠᱩᱨ ᱱᱤᱛᱟ ᱚᱯᱷᱤᱥᱤᱭᱟᱞ, ᱥᱟᱹᱜᱩᱱ ᱥᱮᱛᱟᱜ ᱵᱟᱦᱟᱫᱩᱨ ᱵᱟᱹᱵᱩ, ᱟᱹᱰᱤ ᱟᱹᱰᱤ ᱥᱟᱨᱦᱟᱣ᱾ ᱥᱚᱝᱜᱤᱛᱟ ᱢᱟᱨᱰᱤ, ᱟᱪᱪᱷᱟ, ᱦᱟᱭ ᱫᱟᱫᱟ, ᱜᱳᱯᱟᱞᱯᱩᱨ ᱳᱭᱮᱥᱴ ᱵᱮᱝᱜᱚᱞ ᱠᱷᱚᱱ, ᱡᱷᱟᱲᱜᱨᱟᱢ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱠᱛᱚ ᱟᱨ 5 ᱢᱤᱱᱤᱴ ᱢᱮᱱᱟᱜᱼᱟ, ᱤᱱᱟᱹ ᱵᱷᱤᱛᱤᱨ ᱨᱮ ᱫᱮᱠᱷᱤ ᱠᱚᱢᱮᱱᱴ ᱤᱧ ᱯᱟᱲᱦᱟᱣ ᱪᱟᱵᱟᱭᱟ ᱥᱮ ᱵᱟᱝᱟ᱾ ᱦᱳᱭ᱾ ᱟᱪᱪᱷᱟ, ᱥᱳᱱᱟᱞᱤ, ᱟᱹᱰᱤ ᱪᱮᱦᱨᱟ ᱵᱤᱱ ᱧᱮᱞᱚᱜ ᱠᱟᱱᱟ ᱫᱟᱫᱟ ᱛᱮᱦᱮᱧ ᱫᱚ, ᱵᱟᱯ ᱨᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱟᱭᱦᱳᱠ, ᱥᱳᱱᱟᱞᱤ ᱨᱮᱦᱚᱸᱭ ᱞᱟᱹᱭᱟᱫᱤᱧᱟᱭ ᱡᱮ ᱟᱹᱰᱤ ᱪᱮᱦᱨᱟ ᱵᱤᱱ ᱧᱮᱞᱚᱜ ᱠᱟᱱᱟ, ᱟᱹᱰᱤ ᱟᱹᱰᱤ ᱥᱟᱨᱦᱟᱣ᱾ ᱤᱧ ᱫᱚ ᱵᱟᱵᱤᱱ ᱞᱟᱹᱭᱟᱫ ᱫᱤᱧᱟ᱾ ᱟᱢ ᱫᱚ ᱢᱟᱲᱟᱝ ᱠᱚ ᱞᱟᱹᱭ ᱠᱟᱜ ᱢᱮ᱾ ᱚ, ᱟᱪᱪᱷᱟ᱾ ᱪᱚᱱᱫᱚᱱ ᱫᱟ 2, ᱵᱮᱥ ᱫᱟᱫᱟ, ᱥᱟᱵᱟᱱᱰᱤ ᱦᱟᱴ ᱨᱮᱱᱟᱜ ᱦᱟᱺᱰᱤ ᱵᱷᱟᱹᱴᱤ ᱢᱮᱱᱟᱜ ᱩᱭᱦᱟᱹᱨ ᱫᱚ, ᱧᱟᱯᱟᱢ ᱠᱟᱛᱮ ᱟᱨ ᱛᱤᱥ ᱧᱩ ᱦᱚᱪᱚᱧ ᱛᱟᱞᱟᱝᱟ? ᱟᱪᱪᱷᱟ, ᱟᱪᱪᱷᱟ, ᱥᱚᱵᱟᱱᱰᱤ ᱦᱟᱺᱰᱤ ᱵᱷᱟᱹᱴᱤ ᱨᱮ ᱚᱯᱷᱟᱨ ᱛᱟᱦᱮᱸ ᱠᱟᱱᱟ ᱢᱤᱫᱴᱟᱝ᱾ ᱡᱟᱦᱟᱸ ᱛᱤᱥ ᱟᱞᱵᱚᱢ ᱞᱮ ᱥᱩᱴᱤᱝ ᱠᱮᱜᱼᱟ, ᱥᱚᱵᱟᱱᱰᱤ ᱪᱚᱠᱚᱨ ᱨᱮ ᱦᱟᱺᱰᱤ ᱵᱷᱟᱹᱴᱤ ᱨᱮ ᱚᱸᱰᱮ ᱦᱟᱺᱰᱤ ᱧᱩ ᱥᱤᱱ ᱛᱟᱦᱮᱸ ᱠᱟᱱᱟ᱾ ᱦᱳᱭ᱾ ᱢᱮᱱᱠᱷᱟᱱ ᱩᱱᱠᱩ ᱦᱚᱧᱦᱟᱨᱤᱧ ᱦᱚᱲ ᱛᱟᱠᱚ ᱛᱤᱱᱟᱹᱜ ᱜᱟᱱ ᱪᱚᱝ, ᱩᱱᱠᱩ ᱠᱚ ᱦᱚᱦᱚ ᱵᱟᱲᱟ ᱠᱟᱛᱮᱫ ᱩᱱᱠᱩ ᱠᱚ ᱠᱟᱹᱴᱤᱡ ᱠᱤᱨᱤᱧ ᱵᱟᱲᱟ ᱦᱩᱭᱱᱟ᱾ ᱯᱷᱨᱤ ᱚᱯᱷᱟᱨ ᱛᱟᱦᱮᱸ ᱠᱟᱱᱟ, ᱢᱮᱛᱟᱜ ᱠᱚ ᱛᱟᱦᱮᱸᱫ ᱤᱧ, 100 ᱴᱟᱠᱟ ᱨᱮᱱᱟᱜ ᱧᱩ ᱠᱷᱟᱱ ᱯᱮ ᱧᱩᱭᱟ, ᱡᱟᱦᱟᱸ ᱛᱤᱱᱟᱹᱜ ᱜᱮ ᱦᱤᱡᱩᱜ ᱯᱮ᱾ ᱢᱮᱱᱠᱷᱟᱱ ᱵᱟᱠᱚ ᱦᱮᱡ ᱞᱮᱱᱟ ᱩᱱᱟᱹᱜ, ᱡᱮ ᱯᱩᱱ ᱦᱚᱲ ᱜᱮᱠᱚ ᱦᱮᱡ ᱞᱮᱱᱟ, 100 ᱴᱟᱠᱟ ᱵᱟᱠᱚ ᱧᱩ ᱪᱟᱵᱟ ᱞᱮᱜᱼᱟ᱾ ᱡᱩᱫᱤ ᱠᱚ ᱡᱟᱣᱨᱟ ᱠᱚᱜᱼᱟ, 500 ᱦᱚᱸ ᱮᱢ ᱵᱟᱠᱷᱨᱟ ᱯᱨᱤᱯᱮᱭᱟᱨ ᱤᱧ ᱛᱟᱦᱮᱸ ᱠᱟᱱᱟ, ᱢᱮᱱᱠᱷᱟᱱ ᱤᱱ ᱦᱤᱞᱳᱜ ᱵᱟᱠᱚ ᱧᱟᱢ ᱞᱮᱱᱟ᱾ ᱟᱞᱵᱚᱢ ᱥᱩᱴᱤᱝ ᱦᱤᱞᱳᱜ ᱥᱮ ᱤᱱ ᱦᱤᱞᱳᱜ ᱫᱚ ᱡᱟᱦᱟᱸ ᱛᱤᱱᱟᱹᱜ ᱜᱮ ᱠᱷᱚᱨᱪᱚ ᱯᱟᱲᱟᱣ ᱠᱚᱜᱼᱟ, ᱤᱱ ᱦᱤᱞᱳᱜ ᱫᱚ ᱮᱢ ᱦᱩᱭ ᱠᱚᱜᱼᱟ᱾ ᱛᱚ ᱱᱚᱣᱟ ᱡᱮ ᱚᱠᱟ ᱡᱮ ᱠᱷᱟᱫ ᱠᱷᱟᱫ ᱤᱧᱤᱧ ᱥᱤᱭᱳᱜ, ᱚᱱᱟ ᱟᱞᱵᱚᱢ ᱨᱮ ᱚᱱᱟ ᱥᱤᱱ ᱢᱤᱫᱴᱟᱝ ᱦᱮᱱᱟᱜᱼᱟ, ᱦᱟᱺᱰᱤ ᱵᱟᱹᱴᱤ ᱥᱤᱱ, ᱚᱱᱟ ᱫᱚ ᱥᱚᱵᱟᱱᱰᱤ ᱪᱚᱠ ᱨᱮ ᱩᱴᱷᱟᱹᱣ ᱦᱩᱭ ᱟᱠᱟᱱᱟ, ᱥᱚᱵᱟᱱᱰᱤ ᱦᱟᱺᱰᱤ ᱵᱟᱹᱴᱤ ᱥᱤᱱ᱾ ᱦᱳᱭ᱾ अच्छा संगीता देवी, आप दोनों बहुत अच्छे हो और आपका वीडियो, गुड मॉर्निंग वीडियो भी बहुत अच्छा, शुक्रिया। शुक्रिया। ᱥᱩᱠᱨᱤᱭᱟ ᱰᱟᱝᱨᱤᱭᱟ ᱢᱮᱨᱚᱢᱭᱟ, ᱛᱟᱯᱚᱨᱮ ᱥᱩᱠᱨᱤᱭᱟ᱾ ᱚᱱᱠᱟ ᱫᱚ ᱵᱟᱝᱟ, ᱥᱩᱠᱨᱤᱭᱟ᱾ ᱠᱷᱟᱹᱞᱤ ᱥᱩᱠᱨᱤᱭᱟ᱾ ᱦᱳᱭ, ᱥᱩᱠᱨᱤᱭᱟ᱾ ᱰᱟᱝᱨᱤᱭᱟ ᱢᱮᱨᱚᱢᱭᱟ ᱱᱮᱦᱤ, ᱠᱷᱟᱹᱞᱤ ᱥᱩᱠᱨᱤᱭᱟ᱾ ᱟᱹᱰᱤ ᱟᱹᱰᱤ ᱥᱟᱨᱦᱟᱣ᱾ ᱟᱪᱪᱷᱟ, ᱵᱟᱝᱠᱟ ᱵᱨᱳ ᱚᱯᱷᱤᱥᱤᱭᱟᱞ ᱵᱟᱦᱟᱫᱩᱨ, ᱥᱤᱛᱩᱝ ᱫᱤᱱ ᱢᱟ ᱪᱟᱸᱫᱚ ᱵᱚᱸᱜᱟ, ᱪᱟᱸᱫᱚ ᱵᱚᱸᱜᱟ, ᱫᱟᱜ ᱠᱚᱢᱟ ᱪᱮᱛᱟᱱ ᱥᱮᱫ ᱜᱮ ᱨᱟᱠᱟᱵ ᱤᱫᱤ ᱠᱮᱜᱼᱟ, ᱢᱮᱱᱠᱷᱟᱱ ᱦᱩᱲᱩ ᱛᱚᱲᱟ ᱠᱚ ᱡᱚᱠᱷᱚᱱ ᱨᱚᱦᱚᱭ ᱜᱚᱥᱚ ᱪᱟᱵᱟᱜ ᱠᱟᱱᱟ, ᱪᱮᱫ ᱵᱚᱱ ᱪᱤᱠᱟᱹᱭᱟ? ᱪᱮᱫ ᱵᱚᱱ ᱵᱟᱝᱜᱮ, ᱫᱩᱠ ᱨᱮᱱᱟᱜ ᱠᱟᱛᱷᱟ, ᱫᱩᱠ ᱨᱮᱱᱟᱜ ᱠᱟᱛᱷᱟ, ᱟᱹᱰᱤ ᱫᱩᱠ ᱨᱮᱱᱟᱜ ᱠᱟᱛᱷᱟ, ᱪᱮᱫ ᱵᱚᱱ ᱪᱤᱠᱟᱹᱭᱟ? ᱥᱭᱟᱢ ᱦᱮᱢᱵᱨᱚᱢ, ᱡᱚᱦᱟᱨ ᱜᱮ᱾ ᱛᱟᱢᱟᱠ ᱦᱮᱢᱵᱨᱚᱢ, ᱫᱟᱫᱟ ᱟᱨ ᱦᱤᱞᱤ ᱫᱷᱟᱱᱵᱟᱫᱽ ᱥᱮᱱ ᱠᱷᱚᱱ, ᱦᱮᱵᱟᱨᱟᱠᱱᱟ ᱥᱮᱱ ᱠᱷᱚᱱ, ᱫᱷᱟᱱᱵᱟᱫᱽ ᱥᱮᱱ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱠᱟᱨᱭᱟ ᱢᱟᱱᱰᱤ ᱚᱯᱷᱤᱥᱤᱭᱟᱞ, ᱫᱟᱫᱟ ᱠᱚᱢᱮᱱᱴ ᱨᱮᱱᱟᱜ ᱢᱮᱥᱟ ᱵᱤᱱ ᱥᱮ ᱵᱟᱝᱟ, ᱯᱷᱨᱚᱢ ᱴᱷᱟᱠᱩᱨ ᱢᱩᱸᱰᱟ ᱠᱷᱚᱱ᱾ ᱚᱱᱟ ᱢᱟᱞᱤᱧ ᱞᱟᱹᱭ ᱠᱮᱜᱼᱟ, ᱥᱤᱫᱷᱟᱹ ᱦᱤᱡᱩᱜ ᱵᱤᱱ ᱠᱚᱱᱴᱟᱠᱴ ᱵᱟᱲᱟ ᱠᱟᱛᱮ᱾ ᱟᱹᱣᱦᱟᱹ ᱟᱞᱚᱵᱤᱱ ᱦᱤᱡᱩᱜᱼᱟ, ᱵᱟᱹᱵᱤᱱ ᱧᱟᱢ ᱞᱤᱧᱟ, ᱟᱹᱞᱤᱧ ᱫᱤᱱ ᱞᱤᱧ ᱥᱩᱴᱤᱝᱟ, ᱚᱠᱟ ᱠᱚᱛᱮ ᱞᱤᱧ ᱪᱟᱞᱟᱜ ᱠᱟᱱᱟ᱾ ᱟᱪᱪᱷᱟ, ᱥᱭᱟᱢ ᱦᱮᱢᱵᱨᱚᱢ, ᱪᱮᱫ ᱞᱮᱠᱟ ᱠᱷᱚᱵᱚᱨ ᱠᱚ? ᱱᱟᱯᱟᱭ ᱜᱮ᱾ ᱥᱳᱢᱮᱱ ᱢᱩᱨᱢᱩ, hi, I love you, I love you, I love you, I love you too, I love you very much, I love you too, ᱦᱮᱸ᱾ ᱟᱥᱤᱠ ᱦᱟᱸᱥᱫᱟ, ᱟᱜᱟᱢ ᱰᱟᱦᱟᱨ, ᱫᱟᱫᱟ ᱪᱮᱱᱮᱞ ᱜᱨᱳᱭᱤᱝ ᱞᱟᱹᱜᱤᱫ ᱢᱤᱫ ᱫᱤᱱ ᱞᱟᱭᱤᱵᱷ ᱨᱮ ᱦᱤᱡᱩᱜ ᱵᱤᱱ, ᱟᱹᱵᱤᱱᱟᱜ ᱥᱟᱵᱥᱠᱨᱟᱭᱤᱵ ᱞᱟᱹᱜᱤᱫ᱾ ᱟᱪᱪᱷᱟ, ᱟᱪᱪᱷᱟ, ᱪᱮᱱᱮᱞ ᱜᱨᱳᱭᱤᱝ ᱞᱟᱹᱜᱤᱫ, ᱢᱟᱱᱮ, ᱟᱪᱪᱷᱟ, ᱟᱪᱪᱷᱟ, ᱵᱩᱡᱷᱟᱹᱣ ᱠᱮᱜᱼᱟ᱾ ᱟᱪᱪᱷᱟ, ᱞᱟᱭᱤᱵᱷ ᱨᱮ ᱠᱮᱵᱚᱞ ᱪᱮᱱᱮᱞ ᱜᱨᱳᱭᱤᱝ ᱞᱟᱹᱜᱤᱫ᱾ ᱟᱪᱪᱷᱟ, ᱵᱩᱡᱷᱟᱹᱣ ᱠᱮᱜᱼᱟ ᱞᱤᱧ᱾ ᱟᱪᱪᱷᱟ, ᱠᱟᱹᱱᱦᱩᱨᱟᱢ ᱵᱞᱚᱜ, ᱜᱩᱰ ᱢᱚᱨᱱᱤᱝ᱾ ᱞᱟᱭᱤᱵᱷ ᱨᱮ ᱦᱮᱡ ᱞᱮᱠᱷᱟᱱ ᱢᱟ ᱱᱚᱜᱼᱚ ᱱᱚᱝᱠᱟ ᱡᱚᱛᱚ ᱦᱚᱲ ᱜᱮᱵᱚᱱ ᱡᱚᱲᱟᱜᱼᱟ, ᱵᱩᱡᱷᱟᱹᱣ᱾ ᱥᱤᱨᱟᱢ ᱢᱩᱨᱢᱩ ᱚᱯᱷᱤᱥᱤᱭᱟᱞ, ᱨᱟᱠᱷᱤ ᱛᱚᱞ ᱫᱚ ᱦᱩᱭᱩᱜᱼᱟ ᱪᱮ ᱵᱟᱝᱜᱮ? ᱢᱟᱲᱟᱝ ᱫᱷᱟᱣ ᱢᱟ ᱨᱳᱥᱴᱤᱝ ᱪᱟᱹᱞᱩ᱾ ᱟᱪᱪᱷᱟ, ᱥᱤᱨᱟᱢ ᱢᱩᱨᱢᱩ ᱚᱯᱷᱤᱥᱤᱭᱟᱞ, ᱨᱟᱠᱷᱤ ᱥᱮᱴᱮᱨᱚᱜ ᱠᱷᱟᱱ ᱜᱮ ᱵᱚᱦᱚᱜ ᱨᱮ ᱠᱟᱹᱴᱤᱡ ᱴᱮᱱᱥᱚᱱ᱾ ᱨᱟᱠᱷᱤ ᱡᱚᱠᱷᱟᱜ ᱜᱮ ᱨᱳᱥᱴᱤᱝ, ᱨᱟᱠᱷᱤ ᱡᱚᱠᱷᱟᱜ ᱜᱮ ᱟᱹᱰᱤ ᱜᱟᱱ ᱠᱚᱱᱴᱨᱳᱵᱷᱟᱨᱥᱤ ᱦᱩᱭ ᱞᱮᱱᱟ, ᱡᱮ ᱚᱱᱟ ᱠᱚ ᱯᱨᱚᱵᱞᱮᱢ ᱥᱚᱞᱵᱷ ᱟᱠᱟᱱᱟ᱾ ᱱᱤᱛᱚᱜ ᱫᱚ ᱡᱚᱛᱚ ᱜᱮ ᱦᱟᱸᱜ ᱵᱚᱱ ᱢᱮᱥᱟ ᱵᱟᱲᱟ ᱟᱠᱟᱱᱟ, ᱵᱷᱟᱹᱜᱤ ᱥᱟᱹᱜᱟᱹᱭ ᱢᱮᱱᱟᱜᱼᱟ᱾ ᱨᱟᱠᱷᱤ ᱤᱫᱤ ᱠᱟᱛᱮᱫ ᱟᱫᱚ ᱚᱱᱮ ᱚᱱᱠᱟ ᱦᱟᱱᱛᱮ ᱱᱟᱛᱮ ᱠᱚᱢᱮᱱᱴ ᱠᱚ ᱦᱤᱡᱩᱜ ᱠᱷᱟᱱ ᱫᱚ ᱟᱨ ᱠᱚᱱᱴᱨᱳᱵᱷᱟᱨᱥᱤ ᱪᱟᱹᱞᱩᱜ ᱜᱮᱭᱟ᱾ ᱟᱹᱰᱤ ᱜᱟᱱ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱚᱱᱟ ᱠᱚ ᱵᱟᱠᱚ ᱠᱩᱥᱤᱭᱟᱜᱼᱟ᱾ ᱱᱮᱛᱟᱨ ᱡᱩᱜᱽ ᱠᱚᱲᱟ ᱠᱩᱲᱤ ᱢᱟ ᱚᱱᱟ ᱠᱚᱠᱚ ᱠᱩᱥᱤ ᱥᱟᱹᱵᱤᱛᱟᱜ ᱜᱮᱭᱟ᱾ ᱦᱳᱭ᱾ ᱪᱮᱫ ᱵᱚᱱ ᱞᱟᱹᱭᱟ, ᱱᱚᱝᱠᱟ ᱦᱚᱸ ᱢᱤᱢᱤᱫ ᱫᱷᱟᱣ ᱵᱩᱡᱷᱟᱹᱜᱼᱟ, ᱟᱵᱚ ᱫᱚ ᱛᱟᱞᱟ ᱫᱚᱨᱭᱟ ᱨᱮ ᱢᱮᱱᱟᱜ ᱵᱚᱱᱟ, ᱥᱟᱶᱛᱟ ᱥᱩᱥᱟᱹᱨ ᱥᱮᱫ ᱦᱚᱸ ᱵᱟᱹᱱᱩᱜ ᱵᱚᱱᱟ, ᱥᱮ ᱦᱟᱱᱛᱮ ᱢᱚᱰᱟᱨᱱ ᱡᱩᱜᱽ ᱥᱮᱫ ᱨᱮᱦᱚᱸ ᱵᱟᱹᱱᱩᱜ, ᱚᱱᱟ ᱛᱟᱞᱟ ᱫᱚᱨᱭᱟ ᱨᱮ ᱢᱮᱱᱟᱜ ᱵᱚᱱ ᱠᱷᱟᱹᱛᱤᱨ ᱵᱚᱱ ᱮᱴᱠᱮᱴᱚᱬᱮᱜ ᱠᱟᱱᱟ᱾ ᱚᱠᱟ ᱥᱮᱱ ᱦᱚᱸ ᱵᱟᱵᱚᱱ ᱧᱮᱞᱟᱵᱚᱱ, ᱪᱟᱞᱟᱣ ᱫᱟᱲᱮᱭᱟᱜ ᱠᱟᱱᱟ᱾ ᱪᱮᱫ ᱜᱮ ᱦᱩᱭᱩᱜ ᱠᱟᱱᱟ, ᱚᱱᱟ ᱜᱮ ᱦᱩᱭ ᱦᱚᱪᱚᱱᱚᱜ᱾ ᱚᱠᱚᱭ ᱡᱟᱹᱥᱛᱤ ᱢᱤᱫ ᱦᱚᱲ ᱟᱰᱵᱷᱟᱭᱤᱥ ᱮᱢ ᱛᱮᱦᱚᱸ ᱠᱷᱟᱨᱟᱯᱚᱜ ᱠᱟᱱᱟ, ᱦᱚᱲ ᱵᱟᱹᱲᱤᱡ ᱠᱚ ᱢᱚᱱᱮᱭᱮᱫᱼᱟ, ᱚᱱᱟ ᱦᱚᱸ ᱠᱟᱛᱷᱟ ᱜᱮ᱾ ᱟᱪᱪᱷᱟ, ᱚᱱᱟ ᱠᱷᱟᱹᱛᱤᱨ ᱡᱟᱦᱟᱸ ᱪᱟᱹᱞᱩ ᱟᱠᱟᱱᱟ, ᱪᱟᱹᱞᱩ ᱦᱚᱪᱚᱱᱚᱜ᱾ ᱠᱟᱹᱱᱦᱩᱨᱟᱢ ᱵᱞᱚᱜᱥ, ᱜᱩᱰ ᱢᱚᱨᱱᱤᱝ᱾ ᱢᱤᱱᱤ ᱯᱤᱝᱜᱩ ᱚᱯᱷᱤᱥᱤᱭᱟᱞ, ᱵᱟᱦᱟᱫᱩᱨ ᱥᱚᱨᱮᱱ, ᱡᱚᱦᱟᱨ ᱜᱮ᱾ ᱟᱨ 2 ᱢᱤᱱᱤᱴ ᱦᱮᱱᱟᱜᱼᱟ, ᱵᱟᱹᱲᱛᱤ ᱵᱟᱝᱟ, ᱟᱨ 2 ᱢᱤᱱᱤᱴ ᱦᱮᱱᱟᱜᱼᱟ, 2 ᱢᱤᱱᱤᱴ ᱵᱷᱤᱛᱤᱨ ᱨᱮ ᱪᱮᱥᱴᱟᱭᱟᱞᱤᱧ ᱞᱚᱜᱚᱱ ᱞᱚᱜᱚᱱ ᱯᱟᱲᱦᱟᱣ ᱵᱟᱠᱷᱨᱟ, ᱦᱮᱸ᱾ ᱟᱢ ᱥᱟᱨᱦᱟᱣ ᱞᱟᱹᱭ ᱤᱫᱤ ᱢᱮ, ᱤᱧᱤᱧ ᱯᱟᱲᱦᱟᱣ ᱤᱫᱤᱭᱟ᱾ ᱢᱤᱱᱤ ᱯᱤᱝᱜᱩ ᱚᱯᱷᱤᱥᱤᱭᱟᱞ, ᱵᱟᱦᱟᱫᱩᱨ ᱥᱚᱨᱮᱱ ᱫᱟᱫᱟ, ᱡᱚᱦᱟᱨ ᱜᱮ᱾ ᱥᱤᱨᱟᱢ ᱢᱩᱨᱢᱩ ᱚᱯᱷᱤᱥᱤᱭᱟᱞ, ᱨᱟᱠᱷᱤ ᱛᱚᱞ ᱫᱚ ᱦᱩᱭᱩᱜᱼᱟ ᱪᱮ ᱵᱟᱝ? ᱚᱱᱟ ᱪᱟᱞᱟᱣᱱᱟ᱾ ᱠᱟᱹᱱᱦᱩᱨᱟᱢ blogs, album video song, album video ᱦᱟᱸᱜ ᱨᱤᱞᱤᱡᱚᱜᱼᱟ ᱛᱮᱦᱮᱧ ᱵᱟᱠᱷᱟᱡ ᱜᱟᱯᱟ᱾ ᱦᱳᱭ᱾ ᱛᱚ ᱜᱟᱛᱮ ᱠᱚ, ᱪᱮᱫ ᱞᱮᱠᱟ ᱟᱯᱮ ᱥᱮᱫ ᱫᱚ ᱪᱟᱥ ᱠᱟᱹᱢᱤ ᱠᱚ? ᱪᱟᱥ ᱠᱟᱹᱢᱤ ᱠᱚ ᱵᱟᱭ ᱦᱩᱭᱩᱜ ᱠᱟᱱᱟ᱾ ᱵᱟᱭ ᱦᱩᱭᱩᱜ ᱠᱟᱱᱟ᱾ ᱯᱚᱨᱤᱱᱤᱛᱟ ᱚᱯᱷᱤᱥᱤᱭᱟᱞ, ᱵᱟᱦᱟᱫᱩᱨ, ᱟᱯᱮ ᱥᱮᱫ ᱫᱚ ᱫᱟᱜᱮᱜᱼᱟᱭ ᱥᱮ ᱵᱟᱝᱟ? ᱵᱟᱭ ᱫᱟᱜᱮᱜᱼᱟᱭ᱾ ᱵᱤᱨᱮᱱᱫᱨᱚ ᱢᱩᱨᱢᱩ, ᱵᱤᱨᱮᱱᱫᱨᱚ ᱢᱩᱨᱢᱩ, ᱵᱤᱦᱟᱨ ᱰᱤᱥᱴᱨᱤᱠᱴ, ᱵᱟᱝᱠᱟ PS ᱵᱟଉᱥᱤ, ᱢᱟᱦᱟᱜᱩᱲᱤ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱵᱤᱦᱟᱨ ᱢᱟᱞᱤᱧ ᱪᱟᱞᱟᱣ ᱞᱮᱱᱟ, ᱦᱟᱱᱮ ᱪᱮᱫ, ᱚᱱᱮ ᱪᱮᱫ ᱡᱟᱛᱨᱟ ᱞᱮ ᱤᱫᱤ ᱞᱮᱜᱼᱟ ᱢᱤᱫ ᱫᱷᱟᱣ᱾ ᱤᱧ ᱫᱚ ᱵᱟᱝᱟ, ᱤᱧ ᱟᱢ ᱫᱚ ᱵᱟᱝ ᱠᱷᱟᱡ ᱤᱧᱤᱧ ᱤᱫᱤ ᱞᱮᱜᱼᱟ, ᱪᱮᱫ ᱡᱟᱭᱜᱟ, ᱪᱮᱫ ᱡᱟᱭᱜᱟ, ᱪᱮᱫ ᱞᱮᱠᱟ? ᱡᱟᱦᱟᱱᱟᱜ ᱜᱮ ᱦᱩᱭ ᱠᱚᱜᱼᱟ, ᱡᱮ ᱪᱟᱞᱟᱣ ᱟᱠᱟᱱᱟ, ᱤᱱᱟᱹ ᱢᱟᱱᱮ ᱜᱮ᱾ ᱯᱤᱠᱚᱯ ᱠᱚᱛᱮ, ᱴᱨᱟᱠᱴᱚᱨ ᱠᱚᱛᱮ, ᱴᱨᱟᱠ ᱠᱚᱛᱮ ᱵᱷᱟᱲᱟ ᱠᱟᱛᱮ ᱠᱚ ᱦᱮᱡ ᱞᱮᱱᱟ ᱧᱮᱧᱮᱞ ᱵᱟᱠᱷᱨᱟ, ᱱᱤᱭᱩ ᱡᱟᱨᱯᱟ ᱚᱯᱮᱨᱟ ᱩᱱ ᱡᱚᱠᱷᱟᱡ ᱞᱮ ᱤᱫᱤ ᱞᱮᱜᱼᱟ᱾ ᱦᱳᱭ, ᱟᱨ ᱥᱳᱱᱟᱢᱩᱱᱤ ᱟᱨᱦᱚᱸ ᱞᱮ ᱤᱫᱤ ᱞᱮᱜᱼᱟ, ᱥᱳᱱᱟᱢᱩᱱᱤ ᱚᱯᱮᱨᱟ ᱢᱤᱫ ᱫᱷᱟᱣ᱾ ᱟᱪᱪᱷᱟ, ᱵᱤᱨᱮᱱᱫᱨᱚ ᱢᱩᱨᱢᱩ, ᱵᱟᱝᱠᱟ PS ᱵᱟᱝᱥᱤ, ᱦᱚᱸ, ᱱᱚᱣᱟ ᱪᱟᱞᱟᱣᱮᱱᱟ ᱵᱤᱦᱟᱨ, ᱦᱮᱸ᱾ SM Hembrom, ᱫᱟᱫᱟ ᱟᱨ ᱵᱟᱹᱵᱩ ᱡᱚᱦᱟᱨ ᱜᱮ, ᱟᱹᱰᱤ ᱪᱮᱦᱨᱟ ᱵᱤᱱ ᱧᱮᱞᱚᱜ ᱠᱟᱱᱟ, ᱟᱹᱰᱤ ᱟᱹᱰᱤ ᱥᱟᱨᱦᱟᱣ᱾ ᱯᱷᱨᱚᱢ ᱥᱟᱨᱚᱥ ᱠᱷᱚᱱᱟᱜ ᱠᱤᱱ ᱞᱟᱹᱭᱮᱜᱼᱟ᱾ ᱵᱤᱵᱤ ᱵᱚᱭᱮᱡᱽ DJ, ᱢᱟ ᱛᱚᱵᱮ ᱫᱟᱫᱟ ᱡᱚᱦᱟᱨ ᱜᱮ᱾ ᱨᱟᱡᱟ ᱦᱟᱸᱥᱫᱟ, ᱫᱟᱫᱟ ᱦᱤᱞᱤᱭᱟᱜ ᱧᱩᱛᱩᱢ ᱫᱚ ᱪᱮᱫ ᱟᱨ ᱵᱤᱴᱤᱭᱟᱜ ᱧᱩᱛᱩᱢ ᱫᱚ ᱪᱮᱫ ᱞᱮᱠᱟ ᱢᱮᱱᱟᱜᱼᱟ? ᱞᱚᱵᱷ ᱯᱷᱨᱚᱢ ᱠᱩᱪᱟᱹᱭ, ᱵᱟᱭᱜᱚᱱᱵᱟᱲᱤᱭᱟ ᱠᱷᱚᱱ᱾ ᱱᱩᱠᱤᱱᱟᱜ ᱧᱩᱛᱩᱢ ᱫᱚ ᱨᱟᱱᱚ ᱥᱚᱨᱮᱱ, ᱨᱟᱱᱚ ᱥᱚᱨᱮᱱ, ᱵᱮᱥ ᱧᱩᱛᱩᱢ ᱫᱚ ᱦᱟᱸᱜ ᱨᱟᱱᱚ ᱥᱚᱨᱮᱱ, ᱟᱫᱷᱟᱨ ᱠᱟᱨᱰ ᱧᱩᱛᱩᱢ ᱛᱟᱹᱠᱤᱱ᱾ ᱚᱱᱟ ᱧᱩᱛᱩᱢ ᱛᱮᱜᱮ ᱟᱹᱞᱤᱧ ᱫᱚ ᱦᱟᱸᱜ ᱞᱤᱧ ᱚᱞᱮᱜᱼᱟ, ᱜᱚᱴᱟ ᱞᱤᱧ ᱯᱚᱯᱩᱞᱟᱨ ᱦᱚᱪᱚᱭᱟ, ᱪᱮᱫᱟᱜ ᱥᱮ ᱟᱹᱞᱤᱧᱟᱜ ᱦᱚᱸ ᱵᱮᱥ ᱧᱩᱛᱩᱢ ᱜᱮᱞᱤᱧ ᱰᱤᱠᱞᱮᱭᱟᱨ ᱠᱟᱜᱼᱟ, ᱵᱟᱦᱟᱫᱩᱨ ᱥᱚᱨᱮᱱ᱾ ᱟᱨ ᱟᱹᱞᱤᱧ ᱟᱹᱛᱩ ᱨᱮᱠᱚ ᱦᱚᱦᱚ ᱞᱤᱧᱟ ᱵᱷᱮᱜᱟᱨ ᱞᱮᱠᱟ, ᱴᱤᱯᱞᱩ ᱠᱚ ᱦᱚᱦᱚ ᱟᱹᱞᱤᱧᱟ, ᱟᱨ ᱱᱩᱠᱤᱱ ᱫᱚ ᱟᱹᱛᱩ ᱨᱮᱫᱚ ᱱᱩᱠᱤᱱ ᱫᱚ ᱢᱚᱱᱥᱟ ᱠᱚ ᱦᱚᱦᱚ ᱟᱹᱠᱤᱱᱟ᱾ ᱚᱱᱟ ᱦᱩᱭᱩᱜ ᱠᱟᱱᱟ ᱠᱟᱛᱷᱟ᱾ ᱚᱱᱟ ᱢᱚᱱᱥᱟ ᱧᱩᱛᱩᱢ ᱛᱮ ᱯᱩᱭᱞᱩ ᱯᱩᱭᱞᱩ ᱫᱚᱞᱤᱧ ᱟᱲᱟᱜᱮᱫ ᱛᱟᱦᱮᱸᱫ, ᱛᱟᱨᱯᱚᱨᱮ ᱵᱮᱥ ᱧᱩᱛᱩᱢ ᱞᱤᱧ ᱟᱲᱟᱜ ᱠᱮᱫᱼᱟ᱾ ᱵᱤᱵᱤ ᱵᱚᱭᱮᱡᱽ, ᱢᱟ ᱛᱚᱵᱮ ᱫᱟᱫᱟ ᱡᱚᱦᱟᱨ ᱜᱮ᱾ ᱨᱟᱡᱮᱥ, ᱡᱚᱦᱟᱨ ᱜᱮ᱾ ᱫᱟᱫᱟ ᱦᱤᱞᱤ ᱧᱩᱛᱩᱢ ᱫᱚ ᱪᱮᱫ? ᱪᱟᱵᱟᱭᱮᱱᱟ᱾ ᱵᱟᱝᱠᱟ ᱵᱩᱨᱩ ᱚᱯᱷᱤᱥᱤᱭᱟᱞ, ᱫᱟᱫᱟ ᱵᱤᱴᱤ ᱦᱚᱸ ᱞᱟᱭᱤᱵᱷ ᱨᱮ ᱟᱹᱜᱩᱭ ᱵᱤᱱ᱾ ᱟᱫᱚ ᱵᱤᱴᱤ ᱢᱟ ᱵᱟᱹᱱᱩᱜ ᱮᱭᱟ᱾ ᱟᱢᱚ ᱠᱷᱚᱵᱚᱨ, ବହୁତ ବହୁତ ଧନ୍ୟବାଦ ଭାଇ ବନ୍ଧୁ ଲାଇଭ୍ ରେ ଆସିଥିବାରୁ। ଓଡ଼ିଶା ଭଦ୍ରକ। ଆ ବାବା, ଓଡ଼ିଶା ଭଦ୍ରକ। ବହୁତ ବହୁତ ଧନ୍ୟବାଦ ଆପଣମାନଙ୍କୁ ମଧ୍ୟ। ᱟᱪᱪᱷᱟ, ᱥᱳᱢᱮᱱ ᱢᱩᱨᱢᱩ, ᱵᱟᱸᱠᱩᱲᱟ, ᱥᱮᱨᱮᱝᱜᱟ, ᱳᱭᱮᱥᱴ ᱵᱮᱝᱜᱚᱞ ᱠᱷᱚᱱ᱾ ᱢᱩᱨᱢᱩ ᱚᱯᱷᱤᱥᱤᱭᱟᱞ ᱯᱨᱚᱰᱟᱠᱥᱚᱱ, ᱫᱟᱫᱟ, ᱱᱮᱛᱟᱨ ᱫᱚ ᱞᱟᱭᱤᱵᱷ ᱵᱷᱤᱰᱤᱭᱳ ᱟᱹᱜᱩᱭ ᱵᱤᱱ ᱥᱮ᱾ ᱱᱤᱦᱟᱹᱛᱤ᱾ ᱱᱮᱛᱟᱨ ᱫᱚ ᱞᱟᱭᱤᱵᱷ ᱵᱷᱤᱰᱤᱭᱳ ᱫᱤᱱ ᱟᱹᱜᱩ ᱫᱚ ᱦᱟᱸᱜ ᱵᱟᱭ ᱜᱟᱱᱚᱜᱼᱟ᱾ ᱦᱳᱭ, ᱦᱳᱭ, ᱱᱚᱝᱠᱟ ᱤᱭᱩᱴᱩᱵ ᱨᱮᱱᱟᱜ ᱨᱩᱞ ᱢᱮᱱᱟᱜᱼᱟ, ᱡᱟᱦᱟᱸ ᱯᱟᱨᱴᱱᱟᱨ ᱢᱮᱱᱮᱡᱟᱨ ᱠᱚᱠᱚ ᱞᱟᱹᱭ ᱵᱟᱲᱟ ᱠᱟᱣᱫᱤᱧᱟ, ᱢᱟᱥᱚ ᱴᱟ ᱨᱮ ᱵᱟᱨ ᱫᱷᱟᱣ ᱜᱟᱱ ᱫᱚ ᱟᱹᱜᱩ ᱱᱤᱦᱟᱹᱛᱤ ᱞᱟᱹᱠᱛᱤ ᱠᱟᱱᱟ᱾ ᱦᱳᱭ᱾ ᱚᱱᱟ ᱵᱟᱠᱷᱨᱟ ᱪᱮᱥᱴᱟ ᱦᱩᱭᱩᱜ ᱠᱟᱱᱟ᱾ ᱱᱤᱦᱟᱹᱛᱤ᱾ ᱫᱤᱱ ᱫᱚ ᱵᱟᱭ ᱴᱷᱤᱠ ᱠᱟᱱᱟ᱾ ᱱᱟᱪᱟᱨ ᱥᱟᱥᱛᱤ ᱢᱤᱣᱡᱤᱠ, ᱜᱩᱰ ᱢᱚᱨᱱᱤᱝ ᱯᱷᱨᱮᱱᱰ᱾ Good morning. ᱥᱭᱟᱢ ᱦᱮᱢᱵᱨᱚᱢ ᱫᱟᱫᱟ, ᱟᱹᱞᱤᱧ ᱫᱚ ᱢᱚᱫᱷᱩᱨᱤᱭᱟ ᱥᱮᱱ ᱞᱤᱧ ᱞᱟᱹᱭᱮᱜᱼᱟ᱾ ᱥᱭᱟᱢ ᱦᱮᱢᱵᱨᱚᱢ ᱛᱟᱹᱠᱤᱱ ᱠᱤᱱ ᱞᱟᱹᱭᱮᱜᱼᱟ᱾ ᱟᱪᱪᱷᱟ, ᱟᱹᱰᱤ ᱫᱤᱱ ᱠᱷᱚᱱ ᱫᱮᱠᱷᱟ ᱜᱮ ᱵᱟᱭ ᱦᱩᱭ ᱟᱠᱟᱱᱟ, ᱟᱹᱰᱤ ᱫᱩᱠ ᱜᱮ ᱵᱩᱡᱷᱟᱹᱜᱼᱟ᱾ ᱟᱪᱪᱷᱟ, ᱟᱪᱪᱷᱟ, ᱟᱹᱰᱤ ᱫᱩᱠ ᱜᱮ ᱵᱩᱡᱷᱟᱹᱜᱼᱟ, ᱦᱳᱭ᱾ ᱟᱨ ᱥᱩᱨ ᱥᱩᱯᱩᱨ ᱛᱟᱦᱮᱸ ᱠᱟᱛᱮ ᱦᱚᱸ ᱵᱟᱵᱚᱱ ᱧᱮᱯᱮᱞᱚᱜ ᱠᱟᱱᱟ᱾ ᱧᱮᱯᱮᱞ ᱱᱤᱦᱟᱹᱛᱤ ᱞᱟᱹᱠᱛᱤ ᱠᱟᱱᱟ᱾ ᱵᱤᱨᱮᱱᱫᱨᱚ ᱢᱩᱨᱢᱩ ᱫᱟᱫᱟ, ᱟᱹᱰᱤ ᱱᱟᱯᱟᱭ᱾ आप दोनों की जोड़ी किस तरह से ही सलामत रहे, यही हम रब से दुआ करते हैं। बहुत बहुत शुक्रिया। शुक्रिया। आप लोगों को भी, आप भी अच्छे रहिए और हम भी दुआ करते हैं भगवान के पास अच्छे रहने के लिए। ᱥᱟᱜᱮᱱ ᱢᱩᱨᱢᱩ, ᱪᱮᱠᱟ ᱢᱮᱱᱟᱜ ᱜᱮᱭᱟ? ᱵᱷᱟᱹᱜᱤ ᱜᱮ᱾ ᱵᱞᱚᱜᱟᱨ ᱜᱚᱬᱮᱥ ᱢᱩᱨᱢᱩ, ᱡᱚᱦᱟᱨ ᱜᱮ ᱫᱟᱫᱟ ᱟᱨ ᱦᱤᱞᱤ, ᱟᱹᱰᱤ ᱢᱚᱡᱽ᱾ ᱡᱚᱦᱟᱨ ᱜᱮ᱾ ᱢᱚᱱᱤᱥᱟ ᱦᱟᱸᱥᱫᱟ, ᱦᱟᱭ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱢᱚᱝᱜᱚᱞ ᱢᱟᱱᱰᱤ, ᱟᱭᱢᱟ ᱥᱟᱨᱦᱟᱣ, ᱟᱹᱰᱤ ᱨᱟᱹᱥᱠᱟᱹ ᱜᱮ᱾ ᱟᱝᱠᱚᱨᱤᱝ ᱢᱤᱛᱟ, ᱵᱟᱦᱟᱫᱩᱨ ᱵᱟᱹᱵᱩ, ᱵᱮᱴᱤ ᱫᱚ ᱚᱠᱟᱭᱮᱱᱟ? ᱫᱟᱬᱟᱱᱮ ᱪᱟᱞᱟᱣᱱᱟ᱾ ᱫᱟᱬᱟᱱᱮ ᱪᱟᱞᱟᱣ ᱠᱟᱱᱟ᱾ ᱵᱟᱦᱟᱫᱩᱨ ᱫᱟᱫᱟ ᱦᱤᱞᱤ, ᱡᱚᱦᱟᱨ ᱜᱮ᱾ ᱥᱳᱢᱮᱱ ᱢᱩᱨᱢᱩ, ᱟᱹᱰᱤ ᱱᱟᱯᱟᱭ ᱵᱩᱡᱷᱟᱹᱜ ᱠᱟᱱᱟ ᱞᱟᱭᱤᱵᱷ ᱱᱚᱝᱠᱟ ᱜᱮ ᱦᱟᱯᱛᱟ ᱨᱮ ᱢᱤᱫ ᱫᱤᱱ ᱦᱤᱡᱩᱜ ᱢᱮ᱾ ᱟᱪᱪᱷᱟ, ᱴᱷᱤᱠ ᱜᱮᱭᱟ, ᱥᱟᱱᱟᱢ ᱠᱚ 10ᱴᱟ ᱦᱩᱭᱱᱟ, ᱵᱟᱹᱲᱛᱤ ᱵᱟᱝᱟ, ᱞᱚᱝ ᱵᱷᱤᱰᱤᱭᱳ ᱩᱱᱟᱹᱜ 1 ᱜᱷᱚᱱᱴᱟ 2 ᱜᱷᱚᱱᱴᱟ ᱢᱟ ᱵᱟᱭ ᱴᱷᱤᱠ ᱠᱟᱱᱟ᱾ ᱛᱟᱞᱟ ᱜᱷᱚᱱᱴᱟ ᱫᱚ ᱴᱷᱤᱠ ᱜᱮᱭᱟ, ᱟᱨᱦᱚᱸ ᱵᱚᱱ ᱦᱤᱡᱩᱜᱼᱟ, ᱟᱨᱦᱚᱸ ᱟᱨ ᱱᱮᱠᱥᱴ ᱦᱟᱴ ᱵᱟᱠᱷᱟᱡ ᱫᱚ ᱦᱟᱸᱜ 15 ᱫᱤᱱ ᱨᱮ ᱢᱤᱫ ᱫᱷᱟᱣ ᱜᱟᱱ ᱪᱮᱥᱴᱟᱭᱟᱞᱤᱧ᱾ ᱛᱚ ᱡᱟᱦᱟᱸ ᱛᱤᱱᱟᱹᱜ ᱜᱮ ᱦᱟᱸᱜ ᱯᱮ ᱠᱚᱢᱮᱱᱴ ᱠᱟᱜᱼᱟ, ᱱᱤᱭᱟᱹ ᱫᱷᱟᱣ ᱯᱮ ᱡᱚᱲᱟᱣ ᱠᱟᱱᱟ, ᱟᱹᱰᱤ ᱨᱟᱹᱥᱠᱟᱹ ᱵᱩᱡᱷᱟᱹᱣᱮᱱᱟ, ᱡᱚᱛᱚ ᱦᱚᱲ ᱯᱮ ᱡᱚᱲᱟᱣᱮᱱᱟ, ᱟᱹᱰᱤ ᱵᱮᱥ᱾ ᱟᱨ ᱡᱟᱦᱟᱸ ᱜᱮᱯᱮ ᱠᱩᱥᱤᱭᱟᱜ ᱠᱟᱱᱟ ᱠᱚᱢᱮᱰᱤ, ᱟᱹᱰᱤ ᱟᱹᱰᱤ ᱥᱟᱨᱦᱟᱣ ᱟᱯᱮ ᱠᱚ ᱧᱮᱞᱮᱫ ᱛᱟᱵᱚᱱᱟᱯᱮ᱾ ᱟᱨ ᱟᱹᱞᱤᱧ ᱚᱠᱟ ᱴᱤᱢ ᱠᱟᱛᱷᱟ ᱠᱤᱪᱷᱩ ᱜᱟᱱ ᱠᱚ ᱞᱟᱹᱭᱮᱫ ᱛᱟᱦᱮᱸᱫ, ᱴᱤᱢ ᱵᱮᱱᱟᱣ ᱢᱟ ᱦᱟᱸᱜ ᱟᱹᱞᱤᱧ ᱠᱟᱞᱮᱠᱥᱚᱱ ᱞᱤᱧ ᱪᱟᱹᱞᱩ ᱟᱠᱟᱱᱟ, ᱠᱤᱪᱷᱩ ᱟᱨᱴᱤᱥᱴ ᱛᱚ ᱴᱤᱢ ᱵᱮᱱᱟᱣ ᱨᱮᱱᱟᱜ ᱯᱞᱟᱱ ᱪᱟᱹᱞᱩ ᱟᱠᱟᱱᱟ᱾ ᱟᱨ ᱟᱞᱵᱚᱢ ᱵᱷᱤᱰᱤᱭᱳ ᱠᱚ ᱦᱟᱸᱜ ᱱᱚᱜᱼᱚᱭ ᱨᱤᱞᱤᱡᱚᱜ ᱠᱟᱱᱟ, ᱧᱮᱞ ᱛᱟᱵᱚᱱ ᱯᱮ, ᱚᱱᱟ ᱠᱚᱨᱮ ᱫᱩᱞᱟᱹᱲ ᱮᱢ ᱛᱟᱵᱚᱱ ᱯᱮ᱾ ᱪᱮᱫᱟᱜ ᱥᱮ ᱟᱯᱮ ᱠᱚ ᱯᱮ ᱠᱩᱥᱤᱭᱟᱜ ᱠᱷᱟᱱ, ᱟᱯᱮ ᱯᱮ ᱫᱩᱞᱟᱹᱲ ᱯᱮ ᱮᱢ ᱠᱷᱟᱱ ᱫᱚ ᱟᱞᱮ ᱟᱨᱦᱚᱸ ᱥᱩᱴᱤᱝ ᱵᱟᱠᱷᱨᱟ ᱞᱮ ᱢᱚᱱᱮ ᱞᱮ ᱮᱢᱟ᱾ ᱟᱨ ᱡᱩᱫᱤ ᱟᱯᱮ ᱵᱟᱯᱮ ᱠᱩᱥᱤᱭᱟᱜᱼᱟ, ᱟᱯᱮ ᱵᱟᱯᱮ ᱮᱱᱠᱟᱨᱮᱡᱽ ᱞᱮᱭᱟ ᱟᱨ ᱵᱷᱟᱹᱜᱤ ᱵᱷᱟᱹᱜᱤ ᱮᱰᱵᱷᱟᱭᱤᱥ ᱵᱟᱯᱮ ᱮᱢ ᱞᱮᱭᱟ, ᱟᱯᱮ ᱠᱚᱢᱮᱱᱴ ᱢᱟᱫᱽᱫᱷᱚᱢ ᱛᱮ ᱡᱩᱫᱤ ᱵᱷᱩᱞᱩᱜ ᱠᱟᱱᱟ ᱚᱱᱟ ᱧᱮᱞ ᱠᱟᱛᱮ ᱵᱮᱥ ᱡᱤᱱᱤᱥ ᱞᱟᱹᱭ ᱯᱮ, ᱱᱚᱝᱠᱟ ᱠᱷᱟᱱ ᱫᱚ ᱵᱮᱥ ᱠᱚᱜᱼᱟ, ᱤᱱᱟᱹ ᱠᱷᱟᱱ ᱫᱚ ᱚᱱᱟ ᱦᱤᱥᱟᱹᱵ ᱛᱮᱞᱮ ᱟᱞᱮ ᱞᱮ ᱵᱮᱱᱟᱣᱟ᱾ ᱤᱱᱟᱹ ᱠᱷᱟᱱ ᱫᱚ ᱯᱚᱨᱚᱵᱚᱨᱛᱤ ᱥᱚᱢᱚᱭ ᱨᱮ ᱟᱯᱮ ᱟᱨ ᱟᱵᱚ ᱵᱷᱤᱛᱤᱨ ᱨᱮ ᱥᱟᱹᱜᱟᱹᱭ ᱵᱷᱟᱹᱜᱤ ᱛᱟᱦᱮᱱᱟ, ᱟᱞᱮ ᱦᱚᱸ ᱵᱮᱱᱟᱣ ᱵᱟᱠᱷᱨᱟ ᱤᱱᱴᱟᱨᱮᱥᱴ ᱞᱮ ᱵᱩᱡᱷᱟᱹᱣᱟ, ᱟᱯᱮ ᱦᱚᱸᱯᱮ ᱮᱱᱴᱟᱨᱴᱮᱱᱢᱮᱱᱴᱚᱜᱼᱟ ᱟᱨ ᱟᱯᱮ ᱦᱚᱸ ᱧᱮᱞ ᱟᱯᱮ ᱠᱩᱥᱤ ᱯᱮ ᱵᱩᱡᱷᱟᱹᱣᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧ ᱫᱚ ᱱᱤᱝᱠᱟᱹ ᱜᱮ᱾ ᱟᱨ ᱡᱟᱦᱟᱸᱭ ᱵᱟᱫ ᱵᱟᱹᱠᱤ ᱡᱩᱫᱤ ᱛᱟᱭᱚᱢ ᱛᱮ ᱚᱠᱚᱭ ᱠᱚᱯᱮ ᱠᱚᱢᱮᱱᱴ ᱠᱟᱜᱼᱟ, ᱛᱚᱵᱮ ᱤᱠᱟᱹ ᱞᱤᱧ ᱠᱷᱚᱡᱚᱜᱼᱟ, ᱵᱟᱹᱞᱤᱧ ᱯᱟᱲᱦᱟᱣ ᱠᱟᱜ ᱠᱷᱟᱱ᱾ ᱟᱨ ठीक है दोस्तों, आज के लिए इतना ही। କାଫି ହେ। କାଫି ହେ। ଓଡ଼ିଶାର ଭାଇ ଭଉଣୀମାନଙ୍କୁ ସମସ୍ତଙ୍କୁ ଧନ୍ୟବାଦ, ବହୁତ ବହୁତ ଧନ୍ୟବାଦ। ᱟᱨ ᱥᱟᱱᱟᱢ ᱠᱚ ᱡᱟᱦᱟᱸ ᱛᱤᱱᱟᱹᱜ ᱜᱮ ᱟᱵᱚ ᱥᱟᱶᱛᱟ ᱨᱮᱱ ᱦᱚᱲ ᱠᱚ ᱟᱹᱰᱤ ᱟᱹᱰᱤ ᱥᱟᱨᱦᱟᱣ᱾ ᱛᱟᱦᱮᱸ ᱠᱟᱱᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱵᱚᱱᱫ ᱦᱩᱭᱩᱜ ᱠᱟᱱᱟ᱾ ᱛᱤ ᱱᱚᱣᱟ ᱫᱚ ᱦᱟᱸᱜ ᱤᱧ ᱤᱫᱤᱭᱮᱫᱼᱟ, ᱱᱚᱣᱟ ᱫᱚ ᱟᱞᱚᱯᱮ ᱠᱚᱢᱮᱱᱴ ᱵᱟᱲᱟᱭᱟ, ᱚᱠᱟ ᱴᱷᱮᱡ ᱛᱟᱦᱮᱸ ᱵᱟᱹᱧ ᱧᱮᱞ ᱧᱟᱢᱮᱫᱼᱟ᱾ ᱟᱹᱰᱤ